ᱛᱚ ᱟᱨ ᱢᱤᱫ ᱫᱷᱟᱣ ᱥᱟᱱᱟᱢ ᱠᱚ ᱡᱚᱦᱟᱨ᱾ ᱟᱹᱰᱤ ᱱᱟᱯᱟᱭ ᱯᱮ ᱠᱚᱨᱟᱣ ᱠᱮᱜᱼᱟ᱾ ᱟᱨ ᱛᱮᱦᱮᱧᱟᱜ ᱱᱚᱣᱟ ᱵᱟᱦᱟ ᱥᱚᱦᱨᱟᱭ ᱤᱵᱷᱮᱱᱴ ᱨᱮ ᱥᱟᱹᱜᱩᱱ ᱫᱟᱨᱟᱢ᱾ ᱟᱨ ᱡᱟᱦᱟᱸ ᱞᱮᱠᱟ ᱵᱚᱱ ᱚᱞᱣᱮᱡ ᱵᱚᱱ ᱞᱟᱹᱭ ᱞᱮᱠᱟ, ᱤᱝᱞᱤᱥ ᱥᱟᱱᱛᱟᱲ ᱢᱮᱥᱟ ᱢᱮᱥᱟ ᱱᱟᱜ ᱵᱚᱱ ᱨᱚᱲᱟ᱾ Both reasons are there. ᱢᱤᱫᱴᱟᱝ ᱫᱚ ᱞᱮᱴᱠᱟ ᱠᱚ ᱩᱱᱟᱹᱜ ᱵᱟᱠᱚ ᱵᱩᱡᱷᱟᱹᱣᱟ, ᱮᱡ ᱣᱮᱞ ᱮᱡ ᱮᱰᱟᱞᱴᱥ ᱠᱚᱦᱚᱸ ᱯᱟᱞᱮ ᱩᱱᱟᱹᱜ ᱵᱟᱞᱮ ᱯᱷᱞᱩᱭᱮᱱᱴᱟ ᱥᱟᱱᱛᱟᱲ ᱫᱚ, ᱠᱚᱢᱯᱮᱭᱟᱨ ᱴᱩ ᱤᱝᱞᱤᱥ, ᱦᱮᱸ ᱥᱮ? Both reasons are there, but of course we try Santal ᱛᱮ ᱟᱵᱚ ᱨᱚᱲ ᱨᱮᱱᱟᱜ᱾ ᱞᱮᱴᱠᱟ ᱠᱚᱦᱚᱸ ᱴᱨᱟᱭ ᱟᱠᱚ᱾ I think we know that we have a serious effort going on, ᱡᱟᱦᱟᱸ ᱨᱮ ᱞᱮᱴᱠᱟ ᱠᱚ ᱥᱟᱱᱛᱟᱲ ᱨᱚᱲ ᱵᱚᱱ ᱪᱮᱫ ᱟᱠᱚ ᱠᱟᱱᱟ ᱟᱨ ᱯᱟᱲᱦᱟᱣ ᱠᱚ ᱚᱞ ᱠᱚ ᱪᱮᱫᱮᱜᱼᱟ ᱠᱚ, thanks to Maino and Mister J. And we can see ᱠᱤ ᱱᱤᱛᱚᱜ ᱫᱚ ᱱᱟᱥᱮ ᱱᱟᱥᱮ ᱠᱚ ᱠᱷᱩᱞᱟᱹᱜ ᱠᱟᱱᱟ ᱠᱚ, ᱢᱚᱛᱞᱚᱵ at least they are able to speak. Some of them are able to speak very well. But again, ᱚᱱᱟ ᱫᱚ ᱟᱵᱚ ᱪᱮᱛᱟᱱ ᱨᱮ ᱢᱮᱱᱟᱜᱼᱟ, ᱟᱞᱮ ᱪᱮᱛᱟᱱ ᱨᱮᱜᱮ ᱢᱮᱱᱟᱜᱼᱟ, how well we are teaching them and how consistently and, you know, accurately we are teaching them. Accordingly, they are learning. That we can see. I think all parents know that. ᱟᱨ ᱟᱞᱮ ᱦᱚᱸᱞᱮ ᱪᱮᱥᱴᱟ ᱵᱟᱲᱟᱭᱮᱫᱼᱟ᱾ I don't think I have improved whole lot speaking ᱨᱮᱫᱚ, but ᱯᱟᱲᱦᱟᱣ ᱠᱚ ᱠᱟᱹᱡ ᱞᱮ ᱪᱮᱫ ᱵᱟᱲᱟ ᱟᱠᱟᱜᱼᱟ᱾ And so, in other words, down the line, we hope we can all conduct this in Santali, you know, start to finish. But ᱱᱤᱛᱚᱜ ᱫᱚ ᱱᱟᱦᱟᱜ ᱚᱱᱠᱟ ᱵᱟᱭ ᱜᱟᱱᱚᱜ ᱠᱟᱱᱟ᱾ So anyway, again, one more time, welcome to this Sia Santali, I mean, Sia Sohrai 2022. ᱟᱨ ᱟᱵᱚ ᱢᱟ ᱪᱮᱫ ᱞᱮᱠᱟ ᱵᱚᱱ ᱞᱟᱹᱭ ᱞᱮᱠᱟ, ᱠᱤᱪᱷᱩ ᱦᱚᱲ ᱢᱟᱱᱮ ᱟᱞᱟᱜᱽ ᱟᱞᱟᱜᱽ ᱴᱟᱭᱤᱢ ᱨᱮᱵᱚᱱ ᱢᱟᱱᱟᱣᱟ᱾ So that way, I think this is fine. Otherwise, ᱟᱹᱰᱤ ᱫᱷᱟᱣ ᱱᱚᱝᱠᱟ ᱡᱟᱦᱟᱸ ᱤᱵᱷᱮᱱᱴ ᱴᱟᱭᱤᱢ ᱛᱟᱦᱮᱱᱟ, ᱚᱱᱟ ᱩᱛᱟᱹᱨ ᱢᱟ ᱵᱟᱭ ᱜᱟᱱᱚᱜ ᱜᱮᱭᱟ᱾ We wait for a weekend where we all can assemble and kids school exam and all that stuff. ᱚᱱᱟ ᱠᱚ ᱮᱰᱡᱟᱥᱴ ᱠᱟᱛᱮ we pick a date. So this date is good still, because I think people are still celebrating Sohrai ᱟᱞᱟᱜᱽ ᱟᱞᱟᱜᱽ ᱡᱟᱭᱜᱟ ᱨᱮ᱾ ᱚᱠᱚᱭ ᱚᱢᱟᱵᱚᱥᱭᱟ ᱨᱮ, ᱚᱠᱚᱭ ᱯᱩᱨᱱᱤᱢᱟ ᱨᱮᱠᱚ ᱥᱮᱞᱤᱵᱨᱮᱴᱟ᱾ So from that perspective, we are still good. And Thank you for a lot of people who have joined us today. New. So, ᱟᱨ ᱢᱟᱨᱮ ᱦᱚᱲ ᱠᱚᱦᱚᱸ, I think some, are we missing some? Yeah, I think more or less everybody is here. There are more people we used to have, but you know how it happens. It's a virtual celebration. So even though anyone can join from anywhere, but because of such a time, what do you call that, time zone differences, that also becomes a challenge. ᱦᱮᱸ ᱥᱮ ᱵᱟᱝ? ᱡᱟᱦᱟᱸ ᱨᱮ ᱥᱮᱛᱟᱜᱚᱜ ᱠᱟᱱᱟ, ᱚᱠᱟᱨᱮ ᱧᱤᱫᱟᱹᱜ ᱠᱟᱱᱟ, ᱚᱠᱟᱨᱮ ᱛᱤᱠᱤᱱᱚᱜ ᱠᱟᱱᱟ, ᱚᱠᱟᱨᱮ ᱛᱟᱞᱟ ᱧᱤᱫᱟᱹᱜ ᱠᱟᱱᱟ. So that is also a challenge, and so that plays a role in again limiting our numbers. But yeah, let's not have a talk here, too much talk. I will simply say that I will introduce our new guest for today, Chandra Mohan Mandi. He is from Jhargram, and he, let me read out his brief introduction. He is an announcer in All India Radio, Akashvani Kolkata, Santali Akhra. I don't know how many of you know. I used to hear that when I was young, but then lost track of it. I don't know what happens to that and what really goes on, but apparently that is alive and is still running. And he has this Santali Art, Music and Dance Academy. Basically, he has founded that. He is so passionate about this dance and music thingy that he has founded this Santali Art, Music and Dance Academy in Jhargram, I believe. He's running the show, and that's the reason I contacted him to, if he can show us or he can tell us what he is involved in and what he's doing, and also give us, you know, whatever more insight into all this kind of things that we usually are, how do you say, not very familiar with. Let's put it this way. Not that we are ignorant, not that we don't know, but we are not all that familiar, right? So I thought, okay, it will be nice for him to give us some idea. And then he has MA in Santali literature. Okay, and he also teaches vocal music, folk songs in his academy. Now, we will ask him to, you know, talk about himself and, how do you say, what exactly he is into, and then also tell us, you know, something about ourselves when we have, towards the end of the program. If we can, oh, ᱥᱟᱹᱜᱩᱱ ᱫᱟᱨᱟᱢ, Chandra Mohan Mandi ᱜᱚᱢᱠᱮ, can we show him on the screen briefly, if he is there? Video ᱨᱮ ᱢᱮᱱᱟᱜ ᱵᱤᱱ ᱠᱷᱟᱱ᱾ ᱦᱮᱸ, ᱡᱚᱦᱟᱨ ᱜᱮ ᱥᱟᱱᱟᱢ ᱠᱚ᱾ ᱱᱚᱣᱟ ᱡᱟᱦᱟᱸ ᱥᱚᱦᱨᱟᱭ ᱢᱟᱱᱟᱣ ᱦᱩᱭᱩᱜ ᱠᱟᱱᱟ ᱱᱚᱣᱟ ᱚᱱᱞᱟᱭᱤᱱ ᱛᱟᱞᱟᱛᱮ, ᱟᱹᱰᱤ ᱟᱹᱰᱤ ᱥᱟᱱᱟᱢ ᱠᱚᱜᱮ ᱥᱟᱨᱦᱟᱣ᱾ ᱡᱚᱛᱚ ᱠᱷᱚᱱᱟᱜ ᱥᱟᱨᱦᱟᱣ ᱫᱚ ᱱᱚᱣᱟ ᱜᱮ ᱡᱮ ᱫᱮᱵᱮᱱᱫᱨᱚ ᱜᱚᱢᱠᱮ ᱡᱟᱦᱟᱸ ᱱᱚᱣᱟ ᱚᱨᱜᱟᱱᱟᱭᱤᱡᱽ ᱛᱟᱞᱟᱛᱮ, ᱱᱚᱣᱟ ᱚᱱᱞᱟᱭᱤᱱ ᱛᱟᱞᱟᱛᱮ ᱡᱟᱦᱟᱸᱭ ᱢᱟᱱᱟᱣ ᱨᱮᱱᱟᱜ ᱡᱮ ᱢᱤᱫᱴᱟᱝ ᱠᱩᱨᱩᱢᱩᱴᱩ ᱠᱟᱫᱟᱭ, ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ ᱡᱮ ᱤᱧ ᱥᱟᱞᱟᱜ ᱱᱚᱣᱟ ᱡᱳᱜᱟᱡᱳᱜᱽ ᱠᱟᱛᱮ ᱡᱮ ᱟᱯᱮ ᱠᱚ ᱥᱟᱞᱟᱜ ᱛᱮᱧ ᱨᱚᱲ ᱫᱟᱲᱮᱭᱟᱜᱼᱟ, ᱜᱚᱴᱟ ᱫᱤᱥᱚᱢ ᱨᱮᱱ ᱥᱟᱱᱟᱢ ᱢᱮᱱᱟᱜ ᱯᱮ ᱛᱟᱵᱚᱱ ᱡᱟᱦᱟᱸ ᱠᱚ ᱨᱮ ᱟᱵᱚᱨᱮᱱ ᱠᱚ᱾ ᱛᱚ ᱚᱱᱟ ᱞᱮᱠᱟᱛᱮ ᱫᱮᱵᱮᱱᱫᱨᱚ ᱜᱚᱢᱠᱮ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱚᱱᱟ ᱥᱟᱶᱛᱮ ᱟᱯᱮ ᱠᱚ ᱡᱟᱦᱟᱸ ᱱᱚᱜᱼᱚᱭ ᱡᱮ ᱥᱚᱦᱨᱟᱭ ᱫᱤᱥᱟᱹ ᱠᱟᱛᱮ ᱡᱮ ᱜᱚᱴᱟ ᱡᱮᱜᱮᱛ ᱡᱟᱠᱟᱛ ᱯᱮ ᱢᱟᱱᱟᱣᱮᱫ ᱛᱟᱵᱚᱱᱟ ᱥᱮ ᱩᱭᱦᱟᱹᱨ ᱫᱤᱥᱟᱹᱭᱮᱫ ᱛᱟᱵᱚᱱᱟ, ᱱᱚᱣᱟ ᱠᱚ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱵᱚᱱ ᱠᱟᱱᱟ᱾ ᱟᱹᱰᱤ ᱥᱟᱨᱦᱟᱣ ᱜᱚᱢᱠᱮ᱾ ᱦᱮᱸ᱾ ᱟᱫᱚ ᱱᱚᱣᱟ ᱜᱮ, ᱟᱨ ᱛᱮᱦᱮᱧᱟᱜ ᱥᱚᱦᱨᱟᱭ ᱫᱤᱥᱟᱹᱛᱮ ᱡᱟᱦᱟᱸ ᱵᱚᱱ ᱢᱟᱱᱟᱣᱟ, ᱟᱫᱚ ᱯᱳᱭᱞᱳ ᱨᱮᱜᱮ ᱱᱚᱣᱟ ᱡᱟᱦᱟᱸ ᱟᱵᱚᱱᱟᱜ ᱦᱤᱡᱩᱜᱼᱟ ᱥᱚᱦᱨᱟᱭ ᱨᱮᱱᱟᱜ ᱥᱮᱨᱮᱧ ᱫᱩᱨᱟᱹᱝ, ᱮᱱᱮᱡ ᱥᱮᱨᱮᱧ, ᱱᱚᱣᱟ ᱠᱚ᱾ Yeah, you can start. ᱡᱚᱦᱟᱨ ᱡᱚᱦᱟᱨ ᱵᱤᱫᱩ ᱪᱟᱸᱫᱟᱱ ᱜᱩᱱ ᱵᱤᱨᱫᱟᱹ ᱪᱟᱨᱪᱟ ᱠᱤᱱ ᱚᱞ ᱵᱤᱨᱫᱟᱹ ᱜᱮᱭᱟᱱ ᱪᱟᱨᱪᱟ ᱠᱤᱱ ᱚᱞ ᱵᱤᱨᱫᱟᱹ ᱜᱮᱭᱟᱱ ᱪᱟᱨᱪᱟ ᱠᱤᱱ᱾ ᱵᱩᱫᱷᱤ ᱜᱮᱭᱟᱱ ᱠᱷᱟᱴᱚ ᱜᱮᱛᱤᱧ ᱛᱤᱨᱞᱟᱹ ᱫᱟᱞᱮ ᱵᱟᱞᱮ ᱜᱮᱛᱤᱧ ᱫᱮᱥᱮ ᱤᱧ ᱦᱚᱸ ᱜᱮᱭᱟᱱ ᱮᱢᱟᱹᱧ ᱵᱤᱱ᱾ ᱛᱮᱥᱮ ᱤᱧ ᱦᱚᱸ ᱜᱮᱭᱟᱱ ᱮᱢᱟᱹᱧ ᱵᱤᱱ᱾ ᱟᱹᱵᱤᱱᱟᱜ ᱫᱟᱭᱟ ᱢᱟᱭᱟᱛᱮ ᱪᱮᱭᱟᱱ ᱠᱚᱠᱚ ᱫᱮᱭᱟᱱᱚᱜ ᱠᱟᱱ, ᱫᱮᱥᱮ ᱤᱧ ᱦᱚᱸ ᱟᱹᱠᱤᱞ ᱮᱢᱟᱹᱧ ᱵᱤᱱ᱾ ᱛᱮᱥᱮ ᱤᱧ ᱦᱚᱸ ᱟᱹᱠᱤᱞ ᱮᱢᱟᱹᱧ ᱵᱤᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱤᱧ ᱵᱩᱥᱟᱹᱲᱚᱜ ᱢᱟ, ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ᱾ ᱟᱹᱰᱤ ᱥᱟᱨᱦᱟᱣ, ᱟᱫᱽᱭᱟ ᱜᱟᱭᱚᱛᱨᱤ ᱵᱮᱴᱤ᱾ ᱱᱤᱛᱚᱜ ᱜᱮ ᱱᱟᱦᱟᱜ ᱞᱤᱧ ᱮᱦᱚᱵᱮᱫ᱾ ᱡᱚᱦᱟᱨ ᱜᱮ᱾ ᱟᱹᱞᱤᱧ ᱫᱚ ᱡᱷᱟᱲᱮᱥᱣᱚᱨ ᱢᱩᱨᱢᱩ ᱟᱨ ᱣᱟᱭᱤᱯ ᱞᱤᱞᱟᱵᱚᱛᱤ ᱥᱚᱨᱮᱱ᱾ ᱡᱚᱦᱟᱨ ᱜᱮ᱾ ᱟᱨ ᱵᱤᱴᱤ ᱟᱫᱽᱭᱟ ᱟᱨ ᱵᱤᱴᱤ ᱟᱫᱤᱛᱨᱤ᱾ ᱟᱞᱮ ᱫᱚ ᱚᱴᱳᱣᱟ, ᱠᱟᱱᱟᱰᱟ ᱨᱮᱞᱮ ᱛᱟᱦᱮᱱᱟ᱾ ᱟᱨ ᱫᱤᱥᱚᱢ ᱫᱚ ᱢᱚᱭᱩᱨᱵᱷᱚᱸᱡᱽ, ᱩᱲᱤᱥᱥᱟ᱾ ᱟᱨ ᱠᱟᱹᱢᱤ ᱱᱟᱞᱦᱟ ᱦᱤᱥᱟᱹᱵ ᱫᱚ ᱱᱟᱦᱟᱜ ᱚᱱᱠᱟ IT ᱨᱮᱞᱮ ᱠᱟᱹᱢᱤᱭᱟ, ᱟᱹᱞᱤᱧ ᱦᱚᱸ ᱞᱤᱞᱟ ᱦᱚᱸ᱾ ᱦᱳᱭ, ᱟᱫᱚ ᱱᱮᱠᱥᱴ ᱫᱚᱞᱤᱧ ᱦᱚᱦᱚᱭᱟ ᱞᱚᱞᱤᱛ ᱛᱤᱠᱤᱱ, ᱞᱚᱞᱤᱛ ᱮᱱᱰ ᱥᱱᱮᱦᱟ, ᱟᱹᱵᱤᱱ ᱵᱨᱤᱯ ᱫᱷᱟᱨᱟ᱾ ᱡᱚᱦᱟᱨ ᱥᱟᱱᱟᱢ ᱠᱚᱜᱮ᱾ ᱟᱹᱞᱤᱧ ᱫᱚ ᱞᱚᱞᱤᱛ ᱢᱩᱨᱢᱩ, ᱣᱟᱭᱤᱯ ᱫᱚ ᱥᱱᱮᱦᱞᱚᱛᱟ ᱢᱩᱨᱢᱩ, ᱵᱮᱴᱟ ᱫᱚ ᱥᱚᱢᱤᱠ ᱢᱩᱨᱢᱩ, ᱟᱨ ᱵᱤᱴᱤ ᱱᱚᱰᱮ ᱫᱚ ᱵᱟᱭ ᱢᱮᱱᱟᱭᱟ, ᱱᱟᱛᱟᱥᱟ ᱢᱩᱨᱢᱩ᱾ ᱟᱞᱮ ᱫᱚ ᱢᱚᱱᱴᱨᱤᱭᱟᱞ, ᱠᱮᱱᱟᱰᱟ ᱛᱟᱦᱮᱸ ᱟᱞᱮ, ᱟᱨ ᱠᱟᱹᱢᱤ ᱠᱚᱫᱚ IT ᱨᱮ ᱠᱟᱹᱢᱤᱭᱟᱞᱤᱧ ᱱᱟᱦᱟᱜ᱾ ᱟᱨ ᱟᱵᱚᱣᱟᱜ ᱫᱤᱥᱚᱢ ᱫᱚ ᱵᱷᱚᱜᱟᱵᱚᱱᱫᱤ, ᱢᱚᱭᱩᱨᱵᱷᱚᱸᱡᱽ᱾ ᱚᱱᱠᱟ ᱜᱮ᱾ ᱡᱚᱦᱟᱨ᱾ ᱡᱚᱦᱟᱨ᱾ ᱛᱟᱦᱞᱮ ᱱᱤᱛᱚᱜ ᱫᱚᱵᱚᱱ ᱪᱟᱞᱟᱜᱼᱟ ᱤᱭᱟᱹ ᱛᱮ, ᱥᱨᱮᱭᱟ ᱥᱨᱩᱛᱤ, ᱟᱪᱪᱷᱟ, ᱟᱹᱵᱤᱱ, ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱟᱞᱮ ᱫᱚ ᱢᱩᱨᱢᱩ ᱯᱷᱮᱢᱮᱞᱤ, ᱢᱤᱥᱤᱜᱟᱱ ᱨᱮᱞᱮ ᱛᱟᱦᱮᱱᱟ᱾ ᱵᱮᱴᱟ ᱥᱨᱮᱭᱟᱥ ᱢᱩᱨᱢᱩ, ᱵᱤᱴᱤ ᱥᱨᱩᱛᱤ ᱢᱩᱨᱢᱩ, ᱟᱨ ᱤᱧ ᱢᱳᱣᱥᱩᱢᱤ ᱢᱩᱨᱢᱩ, ᱟᱨ ᱤᱧ ᱥᱨᱤᱡᱟ ᱢᱩᱨᱢᱩ᱾ ᱠᱟᱹᱢᱤ ᱫᱚᱞᱮ, ᱤᱧ ᱫᱚ IT ᱨᱮᱞᱮ ᱠᱟᱹᱢᱤᱭᱟ, ᱟᱨ ᱣᱟᱭᱤᱯ ᱫᱚ ᱱᱟᱨᱥᱤᱝ ᱨᱮ ᱢᱮᱱᱟᱭᱟ᱾ ᱟᱨ ᱟᱞᱮᱭᱟᱜ ᱫᱤᱥᱚᱢ ᱫᱚ ᱢᱮᱫᱽᱱᱤᱯᱩᱨ, ᱳᱭᱮᱥᱴ ᱵᱮᱝᱜᱚᱞ ᱨᱮ᱾ ᱟᱨ ᱱᱚᱰᱮ ᱢᱮᱱᱟᱜ ᱞᱮᱭᱟ ᱟᱨᱟᱣᱩᱱᱰ 7 ᱤᱭᱟᱨᱥ ᱚᱵᱫᱤ᱾ ᱟᱨ ᱱᱚᱣᱟ ᱜᱮ ᱟᱨᱠᱤ᱾ Thank you. ᱫᱤᱥᱚᱢ ᱦᱚᱸ ᱫᱚ ᱢᱮᱫᱽᱱᱤᱯᱩᱨ᱾ ᱡᱚᱦᱟᱨ᱾ ᱡᱚᱦᱟᱨ᱾ ᱦᱮᱸ, ᱞᱚᱠᱥᱢᱤ ᱛᱟᱠᱚ ᱠᱚ ᱧᱟᱢ ᱟᱠᱟᱫ? ᱦᱳᱭ᱾ ᱟᱪᱪᱷᱟ, ᱞᱚᱠᱥᱢᱤ ᱢᱟᱹᱭ ᱟᱨ ᱚᱢᱤᱛ, ᱟᱹᱵᱤᱱ ᱵᱨᱤᱯ ᱫᱷᱟᱨᱟ ᱤᱱᱴᱨᱳ ᱠᱟᱹᱡ ᱞᱟᱹᱭ ᱵᱤᱱ᱾ जोहार। So Santhali मेरी बहुत वीक है, तो मैं हिंदी में ही बोलता हूँ। तो मेरा नाम अमित माझी है, ये मेरी वाइफ लक्ष्मी मुर्मू है और मेरी मदर इन लॉ है, आई है, इंडिया से आई है। और हम लोग बफेलो, यूएसए में रहते हैं। मैं आईटी में नौकरी करता हूँ और मेरा गांव मयूरभंज, उड़ीसा में है। Thank you. Thank you, Amit. ᱛᱟᱦᱞᱮ ᱱᱤᱛᱚᱜ ᱫᱚ ᱯᱟᱭᱮᱞ, ᱟᱹᱵᱤᱱ ᱵᱨᱤᱯ ᱫᱷᱟᱨᱟ ᱠᱟᱹᱡ ᱞᱟᱹᱭ ᱧᱚᱜ ᱵᱤᱱ᱾ ᱥᱟᱱᱟᱢ ᱠᱚ ᱡᱚᱦᱟᱨ ᱜᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱯᱟᱭᱮᱞ ᱦᱮᱢᱵᱨᱚᱢ᱾ ᱟᱨ ᱱᱤᱛᱚᱜ ᱫᱚ ᱚᱥᱴᱤᱱ ᱨᱤᱧ ᱛᱟᱦᱮᱱ ᱠᱟᱱᱟ, ᱚᱥᱴᱤᱱ, ᱴᱮᱠᱥᱟᱥ ᱤᱱ ᱤᱭᱩᱮᱥᱮ᱾ ᱟᱨ ᱟᱹᱞᱤᱧᱤᱡ ᱦᱟᱥᱵᱮᱱᱰ ᱟᱨ ᱠᱤᱰ ᱫᱚ ᱢᱟᱱᱮ ᱢᱩᱢᱵᱟᱭ ᱨᱮᱠᱚ ᱛᱟᱦᱮᱱᱟᱠᱚ᱾ ᱟᱨ ᱫᱤᱥᱚᱢ ᱫᱚ ᱦᱩᱭᱩᱜ ᱠᱟᱱᱟ ᱢᱚᱭᱩᱨᱵᱷᱚᱸᱡᱽ, ᱱᱚᱫᱚᱨᱯᱩᱨ, ᱩᱲᱤᱥᱥᱟ᱾ ᱟᱭᱢᱟ Thank you, thank you, Payal. ᱥᱟᱱᱟᱢ ᱠᱚ ᱡᱚᱦᱟᱨ ᱜᱮ᱾ ᱟᱹᱞᱤᱧ ᱫᱚ ᱨᱟᱡᱽᱱᱟᱨ ᱢᱟᱱᱰᱤ, ᱢᱤᱥᱮᱥ ᱛᱤᱠᱤᱱ ᱫᱚ ᱟᱥᱟᱯᱩᱨᱱᱟ ᱢᱟᱱᱰᱤ, ᱟᱨ ᱵᱟᱹᱵᱩ ᱥᱚᱱᱚᱛ ᱢᱟᱱᱰᱤ ᱢᱮᱱᱟᱭᱟ, ᱩᱱᱤ ᱫᱚ ᱮᱠᱡᱟᱢ ᱞᱟᱹᱜᱤᱫ ᱛᱮ ᱵᱟᱭ ᱡᱚᱭᱮᱱ ᱟᱠᱟᱫᱼᱟᱭ᱾ ᱟᱨ ᱛᱟᱦᱮᱸ ᱫᱚ ᱟᱞᱮ ᱵᱟᱝᱜᱟᱞᱳᱨ ᱨᱮ ᱛᱟᱦᱮᱱ ᱠᱟᱱᱟ, ᱵᱟᱝᱜᱟᱞᱳᱨ, ᱤᱱᱰᱤᱭᱟ ᱨᱮ᱾ ᱟᱨ ᱠᱟᱹᱢᱤ ᱫᱚ IT sector ᱨᱮ᱾ ᱟᱨ ᱢᱤᱥᱮᱥ ᱛᱤᱠᱤᱱ ᱫᱚ CSIR-4PI central ᱞᱟᱵ ᱨᱮ ᱨᱤᱥᱟᱨᱪ ᱦᱤᱥᱟᱹᱵ ᱛᱮ ᱠᱟᱹᱢᱤᱭᱮᱫᱼᱟ᱾ ᱟᱨ ᱫᱤᱥᱚᱢ ᱫᱚ ᱟᱞᱮ ᱢᱚᱭᱩᱨᱵᱷᱚᱸᱡᱽ, ᱳᱰᱤᱥᱟ ᱨᱮ, ᱟᱨ ᱱᱩᱠᱩ ᱫᱚ ᱦᱟᱸᱜ ᱡᱷᱟᱲᱜᱨᱟᱢ ᱨᱮ᱾ ᱡᱚᱦᱟᱨ ᱜᱮ, ᱨᱟᱡᱽ᱾ Hey, Jharna babu, I think Jiten is in a rush to leave, I guess. Jiten, ᱟᱪᱪᱷᱟ, ᱴᱷᱤᱠ ᱜᱮᱭᱟ᱾ ᱡᱤᱛᱮᱱ ᱵᱟᱹᱵᱩ, ᱵᱨᱤᱯᱷᱞᱤ ᱟᱹᱵᱤᱱ ᱞᱟᱹᱭ ᱵᱤᱱ, ᱟᱨ ᱟᱹᱵᱤᱱ ᱵᱟᱵᱟ ᱛᱟᱹᱠᱤᱱ ᱦᱚᱸᱠᱤᱱ ᱥᱮᱴᱮᱨ ᱟᱠᱟᱱᱟ, ᱟᱨ ᱟᱹᱵᱤᱱ ᱠᱟᱠᱟ ᱦᱚᱸ ᱥᱮᱴᱮᱨ ᱞᱮᱱᱟ, ᱠᱟᱹᱡ ᱪᱩᱞᱩᱝ ᱴᱤᱯ ᱫᱷᱟᱨᱟ ᱞᱟᱹᱭ ᱵᱤᱱ᱾ ᱡᱤᱛᱮᱱ ᱫᱟ᱾ Hello. Turn on your video if you can. Hello. Yeah, we can hear you, Jiten. Hello. ᱟᱸᱡᱚᱢᱚᱜ ᱠᱟᱱᱟ, ᱞᱟᱹᱭ ᱢᱮ ᱡᱤᱛᱮᱱ᱾ ᱦᱮᱞᱳ, ᱡᱚᱦᱟᱨ, ᱡᱚᱦᱟᱨ ᱜᱮ᱾ ᱤᱧ ᱢᱟ ᱱᱤᱛ ᱟᱹᱰᱤ ᱵᱟᱦᱨᱮ ᱨᱮᱜᱮ ᱢᱤᱱᱟᱹᱧᱟ, ᱮᱴᱠᱮᱴᱚᱬᱮ ᱡᱟᱭᱜᱟ ᱨᱮᱜᱮ, ᱱᱚᱛᱮ ᱟᱹᱰᱤ ᱜᱟᱱ ᱥᱟᱣᱩᱱᱰ ᱠᱚ ᱢᱮᱱᱟᱜᱼᱟ᱾ ᱛᱚ ᱞᱚᱜᱚᱱ ᱞᱚᱜᱚᱱ ᱜᱮ ᱤᱧᱟᱹᱜ ᱤᱱᱴᱨᱳᱰᱟᱠᱥᱚᱱ ᱠᱟᱛᱮ ᱟᱫᱚ ᱩᱰᱩᱠ ᱪᱟᱞᱟᱜ ᱟᱹᱧ ᱦᱟᱸᱜ᱾ ᱛᱚ ᱤᱧ ᱡᱤᱛᱮᱱᱫᱨᱚ ᱢᱟᱨᱰᱤ, ᱤᱧ ᱫᱚ ᱱᱟᱣᱟ ᱢᱮᱢᱵᱟᱨ ᱠᱟᱹᱱᱟᱹᱧ ᱱᱚᱣᱟ CR ᱨᱮᱫᱚ᱾ ᱱᱤᱛ ᱱᱤᱛ ᱜᱮ ᱭᱩᱛᱷ ᱠᱳᱚᱨᱰᱤᱱᱮᱴᱚᱨ ᱤᱧ ᱵᱮᱱᱟᱣ ᱠᱟᱱᱟ᱾ ᱤᱧ ᱯᱨᱚᱛᱷᱚᱢ ᱚᱱᱟ ᱜᱮᱴ ᱴᱩᱜᱮᱫᱟᱨ ᱦᱩᱭ ᱞᱮᱱ ᱫᱚ ᱱᱟᱭᱜᱽᱨᱟ ᱯᱷᱚᱞᱥ ᱨᱮ, ᱚᱸᱰᱮ ᱠᱷᱚᱱ ᱜᱮ CR ᱵᱟᱵᱚᱫ ᱨᱮᱫᱚ ᱵᱮᱥ ᱞᱮᱠᱟᱧ ᱵᱟᱰᱟᱭ ᱧᱟᱢ ᱠᱟᱜᱼᱟ ᱦᱟᱸᱜ᱾ ᱛᱟᱯᱮ ᱤᱧ ᱤᱫᱤ ᱠᱟᱛᱮ ᱤᱧ ᱵᱟᱵᱟ ᱟᱨ ᱤᱧ ᱠᱟᱠᱟ ᱢᱤᱫᱴᱤᱡ ᱢᱮᱱᱟᱭᱟ᱾ ᱤᱧ ᱵᱟᱵᱟ ᱫᱚ ᱜᱳᱵᱤᱱᱫᱚ ᱪᱚᱸᱫᱽᱨᱚ ᱢᱟᱨᱰᱤ ᱟᱨ ᱤᱧ ᱠᱟᱠᱟ ᱫᱚ ᱥᱩᱨᱟᱹᱭ ᱦᱟᱸᱥᱫᱟ, ᱩᱱᱠᱤᱱ ᱦᱚᱸ ᱠᱚᱞ ᱨᱮ ᱢᱮᱱᱟᱜ ᱠᱤᱱᱟ ᱦᱟᱸᱜ᱾ ᱛᱚ ᱱᱤᱛ ᱢᱟ ᱞᱚᱜᱚᱱ ᱞᱚᱜᱚᱱ ᱫᱷᱟᱨᱟ ᱜᱮ ᱢᱤᱱᱟᱹᱧᱟ, ᱱᱤᱛ ᱫᱚ ᱱᱤᱱᱟᱹᱜ ᱜᱤᱧ ᱞᱟᱹᱭ ᱫᱟᱲᱮᱭᱟᱜᱼᱟ ᱦᱟᱸᱜ᱾ ᱟᱨ ᱩᱱᱠᱤᱱ ᱜᱮ ᱡᱟᱦᱟᱸ ᱠᱤᱱ ᱤᱱᱴᱨᱳᱰᱟᱠᱥᱚᱱ ᱠᱚᱨᱟᱣ ᱠᱟᱛᱮ ᱜᱮ ᱤᱧ ᱫᱚ ᱦᱟᱱᱛᱮ ᱜᱤᱧ ᱩᱰᱩᱠ ᱪᱟᱞᱟᱜᱼᱟ ᱦᱟᱸᱜ, ᱜᱟᱛᱮ ᱜᱤᱫᱽᱨᱟᱹ ᱢᱤᱫᱴᱤᱡ ᱡᱟᱱᱟᱢ ᱫᱤᱱ ᱠᱚ ᱢᱮᱱᱟᱜᱼᱟ᱾ ᱡᱤᱛᱮᱱᱫᱨᱟ, ᱪᱩᱸᱠᱤ ᱟᱢ ᱫᱚ US ᱨᱮ ᱢᱮᱱᱟᱢᱟ, I think many people are new, maybe don't know, ᱛᱚ ᱚᱱᱟ ᱠᱟᱹᱡ ᱞᱟᱹᱭ ᱜᱚᱫ ᱢᱮ, US ᱨᱮ ᱚᱠᱟᱨᱮ ᱢᱮᱱᱟᱢᱟ ᱟᱨ कोई बात नहीं। ठीक है, ठीक है, I think sound ᱠᱚ ᱢᱮᱱᱟᱜ ᱛᱟᱭᱟ ᱥᱮ ᱵᱟᱭ ᱴᱷᱤᱠ ᱠᱟᱱᱟ, ᱠᱳᱭ ᱵᱟᱛ ᱱᱟᱦᱤ᱾ ᱡᱚᱦᱟᱨ ᱟᱨ ᱥᱟᱹᱜᱩᱱ ᱥᱚᱦᱨᱟᱭ᱾ ᱟᱹᱞᱤᱧᱟᱜ ᱧᱩᱛᱩᱢ ᱫᱚ ᱥᱚᱝᱠᱚᱨ ᱵᱮᱥᱨᱟ ᱟᱨ ᱟᱹᱞᱤᱧ ᱨᱮᱱ ᱣᱟᱭᱤᱯ ᱫᱚ ᱦᱟᱸᱜ ᱟᱱᱤᱛᱟ ᱢᱟᱹᱡᱷᱤ᱾ ᱡᱚᱦᱟᱨ ᱜᱮ᱾ ᱟᱨ ᱱᱩᱭ ᱫᱚ ᱟᱱᱥᱤᱠᱟ᱾ ᱡᱚᱦᱟᱨ᱾ ᱟᱨ ᱟᱱᱡᱤᱠᱟ ᱵᱤᱴᱤ᱾ ᱟᱞᱮ ᱫᱚ ᱵᱮᱝᱜᱟᱞᱳᱨ ᱨᱮᱞᱮ ᱛᱟᱦᱮᱱ ᱠᱟᱱᱟ, ᱟᱹᱛᱩ ᱫᱤᱥᱚᱢ ᱫᱚ ᱵᱳᱠᱟᱨᱳ, ᱡᱷᱟᱲᱠᱷᱚᱸᱰ᱾ ᱟᱨ ᱱᱚᱰᱮ ᱫᱚ ᱵᱮᱝᱜᱟᱞᱳᱨ ᱨᱮ ᱟᱹᱞᱤᱧ ᱫᱚ ᱤᱥᱨᱳ ᱨᱮᱞᱤᱧ ᱠᱟᱹᱢᱤᱭᱟ ᱟᱨ ᱣᱟᱭᱤᱯ ᱫᱚ ᱦᱟᱸᱜ IT ᱨᱮ ᱠᱟᱹᱢᱤᱭᱟ᱾ ᱥᱟᱨᱦᱟᱣ ᱥᱟᱱᱟᱢ ᱠᱚ᱾ ᱡᱚᱦᱟᱨ᱾ ᱡᱚᱦᱟᱨ᱾ ᱥᱟᱨᱦᱟᱣ, ᱟᱹᱰᱤ ᱥᱟᱨᱦᱟᱣ᱾ ᱟᱭᱢᱟ ᱥᱟᱨᱦᱟᱣ᱾ ᱟᱪᱪᱷᱟ, ᱨᱟᱢ ᱵᱟᱹᱵᱩ, ᱟᱹᱵᱤᱱ ᱞᱟᱹᱭ ᱧᱚᱜ ᱵᱤᱱ᱾ ᱥᱟᱱᱟᱢ ᱠᱚ ᱡᱚᱦᱟᱨ᱾ ᱤᱧ ᱫᱚ ᱦᱟᱸᱜ ᱨᱟᱢᱪᱚᱸᱫᱽᱨᱚ ᱢᱩᱨᱢᱩ ᱟᱨ ᱢᱤᱥᱮᱥ ᱛᱟᱹᱠᱤᱱ ᱫᱚ ᱦᱟᱸᱜ ᱠᱚᱞᱯᱚᱱᱟ ᱢᱩᱨᱢᱩ᱾ ᱡᱚᱦᱟᱨ ᱜᱮ᱾ ᱟᱨ ᱵᱮᱴᱟ ᱫᱚ ᱦᱟᱸᱜ ᱥᱚᱪᱤᱱ ᱢᱩᱨᱢᱩ᱾ ᱡᱚᱦᱟᱨ ᱜᱮ᱾ ᱟᱨ ᱱᱤᱛᱚᱜ ᱫᱚ ᱦᱟᱸᱜ ᱚᱱᱠᱟ ᱱᱚᱭᱰᱟ, ᱤᱱᱰᱤᱭᱟ ᱨᱮᱞᱮ ᱛᱟᱦᱮᱱ ᱠᱟᱱᱟ᱾ ᱟᱨ ᱟᱹᱛᱩ ᱫᱤᱥᱚᱢ ᱫᱚ ᱦᱟᱸᱜ ᱜᱷᱟᱴᱥᱤᱞᱟᱹ, ᱡᱷᱟᱲᱠᱷᱚᱸᱰ ᱯᱚᱱᱚᱛ ᱨᱮ ᱦᱟᱸᱜ᱾ ᱡᱚᱦᱟᱨ᱾ ᱟᱹᱰᱤ ᱱᱟᱯᱟᱭ᱾ ᱟᱭᱢᱟ ᱥᱟᱨᱦᱟᱣ᱾ ᱦᱳᱭ, ᱟᱸᱡᱚᱢᱚᱜ ᱠᱟᱱᱟ᱾ ᱱᱟᱥᱮᱱᱟᱜ ᱥᱟᱱᱟᱢ ᱠᱚ ᱥᱟᱹᱜᱩᱱ ᱥᱚᱦᱨᱟᱭ᱾ ᱡᱚᱦᱟᱨ ᱜᱮ᱾ ᱟᱹᱞᱤᱧ ᱫᱚ ᱦᱟᱸᱜ ᱨᱮᱢᱚᱛᱤ ᱦᱮᱢᱵᱨᱚᱢ ᱠᱟᱱᱟᱞᱤᱧ ᱟᱨ ᱡᱟᱶᱟᱭ ᱛᱟᱹᱞᱤᱧᱟᱜ ᱧᱩᱛᱩᱢ ᱫᱚ ᱦᱟᱸᱜ ᱫᱩᱠᱷᱤᱨᱟᱢ ᱦᱮᱢᱵᱨᱚᱢ᱾ ᱟᱨ ᱟᱹᱞᱤᱧ ᱵᱟᱠᱷᱨᱟ ᱫᱚ ᱦᱟᱸᱜ ᱢᱤᱫ ᱢᱟᱹᱭ ᱢᱤᱫ ᱵᱤᱴᱤ ᱢᱮᱱᱟᱜ ᱠᱤᱱᱟ ᱦᱟᱸᱜ᱾ ᱥᱚᱨᱤ, ᱵᱟᱹᱵᱩ ᱢᱤᱫᱴᱟᱝ ᱟᱨ ᱵᱤᱴᱤ ᱢᱤᱫᱴᱟᱝ ᱢᱮᱱᱟᱜ ᱠᱤᱱᱟ ᱦᱟᱸᱜ᱾ ᱟᱫᱚ ᱱᱤᱛᱚᱜ ᱮᱠᱡᱟᱢ ᱠᱷᱟᱹᱛᱤᱨ ᱛᱮ ᱦᱟᱸᱜ ᱵᱟᱹᱠᱤᱱ ᱡᱚᱭᱮᱱ ᱟᱠᱟᱫ ᱠᱤᱱ ᱫᱚ᱾ ᱟᱨ ᱟᱞᱮ ᱱᱚᱰᱮ ᱵᱚᱨᱛᱚᱢᱟᱱ ᱨᱮᱫᱚ ᱦᱟᱸᱜ ᱡᱟᱢᱥᱮᱫᱽᱯᱩᱨ, ᱤᱱᱰᱤᱭᱟ ᱨᱮᱞᱮ ᱛᱟᱦᱮᱱ ᱠᱟᱱᱟ, ᱡᱷᱟᱲᱠᱷᱚᱸᱰ ᱯᱚᱱᱚᱛ ᱨᱮ᱾ ᱟᱨ ᱟᱹᱛᱩ ᱫᱤᱥᱚᱢ ᱫᱚ ᱦᱩᱭᱩᱜ ᱠᱟᱱᱟ ᱱᱟᱜ ᱢᱤᱰᱤᱭᱟ, ᱢᱚᱥᱟᱵᱟᱱᱤ ᱡᱟᱯᱟᱜ᱾ ᱟᱨ ᱟᱹᱞᱤᱧᱟᱜ ᱵᱟᱭ ᱯᱨᱚᱯᱷᱮᱥᱚᱱ ᱫᱚ ᱟᱹᱞᱤᱧ ᱫᱚ ᱴᱤᱪᱟᱨ ᱠᱟᱱᱟᱞᱤᱧ ᱟᱨ ᱦᱟᱥᱵᱮᱱᱰ ᱛᱟᱹᱠᱤᱱ ᱫᱚ ᱱᱟᱜ IT profession ᱨᱮ ᱢᱮᱱᱟᱜ ᱠᱤᱱᱟ ᱱᱟᱜ᱾ ᱛᱚ ᱱᱤᱭᱟᱹ ᱢᱮᱱ ᱠᱟᱛᱮ ᱜᱮ ᱱᱟᱜ᱾ ᱟᱭᱢᱟ ᱥᱟᱨᱦᱟᱣ ᱟᱨ ᱥᱟᱹᱜᱩᱱ ᱫᱟᱨᱟᱢ᱾ ᱥᱟᱹᱜᱩᱱ ᱫᱟᱨᱟᱢ ᱢᱟᱹᱭ᱾ ᱛᱟᱨᱯᱚᱨᱮ, ᱟᱹᱞᱤᱧ ᱫᱚ ᱧᱩᱛᱩᱢᱟᱱ ᱫᱚ ᱥᱩᱨᱟᱹᱭ ᱦᱟᱸᱥᱫᱟ᱾ ᱟᱫᱚ ᱳᱰᱤᱥᱟ ᱠᱷᱚᱱᱟᱜ, ᱳᱰᱤᱥᱟ ᱢᱚᱭᱩᱨᱵᱷᱚᱸᱡᱽ ᱱᱚᱣᱟ ᱨᱟᱥᱜᱳᱵᱤᱱᱫᱯᱩᱨ ᱠᱷᱚᱱᱟᱜ᱾ ᱟᱫᱚ ᱡᱤᱛᱮᱱ ᱫᱚ ᱦᱩᱭᱩᱜᱼᱟᱭ ᱯᱩᱛᱨᱟ ᱜᱤᱫᱽᱨᱟᱹᱭ ᱦᱩᱭᱩᱜᱼᱟ᱾ ᱟᱹᱞᱤᱧ ᱫᱚ ᱵᱮᱝᱠᱤᱝ ᱥᱮᱠᱴᱚᱨ ᱨᱮᱞᱤᱧ ᱠᱟᱹᱢᱤᱭᱟ᱾ ᱤᱱᱟᱹ ᱜᱮ ᱩᱯᱨᱩᱢ ᱫᱚ᱾ ᱥᱟᱹᱜᱩᱱ ᱫᱟᱨᱟᱢ᱾ ᱤᱧᱟᱹᱜ ᱧᱩᱛᱩᱢ ᱥᱟᱜᱚᱨ ᱢᱩᱨᱢᱩ ᱠᱟᱱᱟ᱾ ᱤᱧ ᱫᱚ ᱠᱷᱚᱱᱟᱜ ᱠᱟᱹᱱᱟᱹᱧ᱾ ᱟᱹᱛᱩ ᱫᱚ ᱠᱷᱤᱡᱽᱨᱤ᱾ उसका ऑडियो प्रॉब्लम है उसका भी। प्लीज जरा बताओ। ᱟᱨ ᱵᱟᱵᱟ ᱧᱩᱛᱩᱢ ᱦᱚᱸ ᱞᱟᱹᱭ ᱢᱮ᱾ ᱵᱟᱵᱟ ᱧᱩᱛᱩᱢ, ᱟᱭᱳ ᱧᱩᱛᱩᱢ ᱠᱚ ᱞᱟᱹᱭ ᱢᱮ᱾ ᱴᱷᱤᱠ ᱜᱮᱭᱟ, I think ᱦᱳᱭ, ᱚᱱᱟ ᱧᱩᱛᱩᱢ ᱫᱚ ᱰᱚᱢᱟᱱ ᱪᱚᱨᱚᱱ, ᱧᱩᱛᱩᱢ ᱫᱚ ᱨᱚᱛᱱᱤ ᱦᱟᱸᱥᱫᱟ᱾ ᱟᱪᱪᱷᱟ, ᱟᱪᱪᱷᱟ᱾ ᱛᱟᱦᱞᱮ ᱟᱨ ᱫᱚᱦᱲᱟ ᱱᱚᱜᱼᱚ ᱱᱚᱝᱠᱟ ᱩᱯᱨᱩᱢ ᱦᱩᱭᱮᱱ ᱛᱟᱵᱚᱱᱟ᱾ ᱡᱩᱫᱤ ᱚᱠᱚᱭ ᱠᱚ ᱱᱟᱦᱟᱜ ᱞᱤᱧ ᱢᱤᱥ ᱟᱠᱟᱫ ᱠᱚᱣᱟ, ᱵᱟᱹᱞᱤᱧ ᱧᱩᱢ ᱧᱟᱢ ᱟᱠᱟᱫ ᱠᱚᱣᱟ, ᱤᱱᱟᱹ ᱯᱚᱨᱮ ᱱᱟᱦᱟᱜ ᱟᱨ ᱫᱚᱦᱲᱟ ᱵᱚᱱ ᱞᱟᱹᱯᱟᱹᱭ ᱜᱮᱭᱟ ᱟᱨ ᱵᱚᱱ ᱪᱤᱯᱱᱟᱹᱜ ᱜᱮᱭᱟ ᱱᱟᱦᱟᱜ᱾ ᱛᱟᱦᱞᱮ ᱱᱤᱛᱚᱜ ᱫᱚ ᱫᱮᱞᱟ ᱛᱮᱦᱮᱧᱟᱜ ᱥᱚᱦᱨᱟᱭ ᱧᱩᱛᱩᱢ ᱛᱮ ᱡᱟᱦᱟᱸ ᱟᱵᱚ ᱵᱷᱤᱨᱪᱩᱣᱟᱞᱤ ᱵᱚᱱ ᱢᱟᱱᱟᱣᱮᱫᱼᱟ, ᱚᱱᱟ ᱵᱚᱱ ᱞᱟᱦᱟ ᱤᱫᱤᱭᱟ᱾ ᱟᱨ ᱮᱛᱚᱦᱚᱵ ᱨᱮᱫᱚ ᱟᱵᱚᱨᱮᱱ ᱡᱟᱦᱟᱸ ᱱᱩᱠᱩ ᱦᱩᱰᱤᱧ ᱞᱮᱴᱠᱟ ᱠᱚ ᱚᱞᱪᱤᱠᱤ ᱥᱟᱱᱛᱟᱲᱤ ᱨᱚᱲ ᱠᱚᱠᱚ ᱪᱮᱫᱚᱜ ᱠᱟᱱ ᱛᱟᱵᱚᱱᱟ, ᱱᱚᱣᱟ ᱱᱚᱸᱰᱮ ᱠᱷᱚᱱᱟᱜ ᱜᱮᱵᱚᱱ ᱮᱦᱚᱵᱟ, ᱩᱱᱠᱩ ᱱᱟᱜ ᱥᱮᱨᱮᱧ ᱠᱚ ᱟᱸᱡᱚᱢ ᱟᱵᱚᱱ ᱞᱟᱹᱜᱤᱫ᱾ ᱟᱪᱪᱷᱟ, ᱟᱪᱪᱷᱟ᱾ ᱡᱟᱨᱮᱥ ᱵᱟᱹᱵᱩ, ᱟᱨ ᱢᱤᱫᱴᱟᱝ, ᱥᱚᱨᱤ, ᱥᱚᱨᱤ, ᱢᱤᱫᱴᱟᱝ ᱤᱭᱟᱹ ᱛᱟᱦᱮᱸ ᱠᱟᱱᱟ, ᱱᱩᱠᱩ ᱧᱩᱛᱩᱢ ᱠᱚ ᱡᱟᱦᱟᱸ ᱛᱮᱠᱚ ᱵᱚᱫᱚᱞᱟ, ᱵᱚᱫᱚᱞ ᱴᱷᱤᱠ ᱠᱮᱜᱼᱟ ᱠᱚ ᱧᱩᱛᱩᱢ ᱞᱮᱴᱠᱟ ᱠᱚᱣᱟᱜ, ᱚᱱᱟ ᱛᱟᱞᱟᱨᱮ ᱚᱱᱟ, by the time everybody changes and gets ready, Lalit and Sneha for spotlight, ᱚᱱᱟ ᱞᱟᱥᱴ ᱤᱭᱟᱨ ᱡᱟᱦᱟᱸ ᱵᱚᱱ ᱢᱟᱱᱟᱣ ᱞᱮᱜᱼᱟ, ᱚᱱᱟ ᱟᱫᱚ ᱪᱮᱫ ᱞᱟᱹᱜᱤᱫ ᱠᱚᱨᱟᱣ ᱮᱫᱟ? ᱢᱟᱹᱭ, ᱛᱮᱦᱮᱧ ᱫᱚ ᱥᱚᱦᱨᱟᱭ ᱵᱚᱸᱜᱟ ᱠᱟᱱᱟ᱾ ᱥᱚᱦᱨᱟᱭ ᱵᱚᱸᱜᱟ? ᱱᱚᱣᱟ ᱫᱚ ᱪᱮᱫ ᱠᱟᱱᱟ? ᱢᱟᱹᱡᱷᱤ ᱠᱚᱫᱚ, ᱯᱟᱨᱟᱱᱤᱠ ᱠᱚᱫᱚ, ᱫᱟᱭᱚᱜᱚᱜ ᱜᱟᱸᱰᱚ ᱪᱮᱛᱟᱱ ᱨᱮ, ᱫᱟᱭᱚᱜᱚᱜ ᱢᱟᱹᱡᱷᱤ ᱪᱮᱛᱟᱱ ᱨᱮ, ᱫᱟᱭᱚᱜᱚᱜ ᱥᱟᱨᱠᱚ ᱥᱟᱹᱜᱩᱱ ᱫᱚ᱾ ᱡᱚᱦᱟᱨ ᱜᱮ, ᱤᱧᱟᱹᱜ ᱧᱩᱛᱩᱢ ᱫᱚ ᱯᱨᱤᱭᱟᱝᱥᱤ ᱩᱯᱟᱞ ᱥᱚᱨᱮᱱ᱾ ᱤᱧ ᱫᱚ ᱵᱮᱝᱜᱟᱞᱳᱨ ᱨᱮ ᱛᱟᱦᱮᱱ ᱠᱟᱹᱱᱟᱹᱧ᱾ ᱟᱨ ᱡᱚᱛᱚ ᱜᱮ ᱥᱟᱹᱜᱩᱱ ᱥᱚᱦᱨᱟᱭ᱾ ᱡᱚᱦᱟᱨ ᱥᱟᱱᱟᱢ ᱠᱚ, ᱥᱟᱹᱜᱩᱱ ᱥᱚᱦᱨᱟᱭ᱾ ᱤᱧ ᱫᱚ ᱰᱚᱠᱴᱚᱨ ᱥᱩᱫᱤᱯᱛᱤ ᱢᱩᱨᱢᱩ from Delhi. ᱞᱟᱹᱭ ᱯᱮᱥᱮ, ᱪᱮᱫ ᱞᱮᱠᱟ ᱦᱩᱭ ᱠᱟᱱᱟ? ᱫᱷᱟᱹᱨᱛᱤ ᱠᱷᱚᱡᱚᱜ ᱠᱟᱱ, ᱮ ᱥᱮᱨᱢᱟ ᱟᱢᱟᱜ ᱫᱩᱞᱟᱹᱲ᱾ ᱢᱟᱥᱮ ᱡᱷᱩᱢ ᱡᱷᱩᱢ ᱡᱟᱹᱲᱤ ᱢᱮ, ᱵᱩᱡᱷᱟᱹᱣᱟ ᱡᱤᱭᱚᱱ᱾ ᱢᱟᱨᱟᱜ ᱥᱟᱹᱲᱤ ᱟᱧᱪᱟᱨ ᱛᱟᱢ, ᱦᱚᱭᱛᱮ ᱦᱤᱯᱤᱲ ᱦᱤᱯᱤᱲ ᱚᱴᱟᱜ᱾ ᱟᱞᱮ ᱪᱷᱟᱴᱠᱟ ᱡᱚᱡᱚ ᱫᱟᱨᱮ ᱫᱚ ᱱᱟᱛᱮ ᱠᱷᱮᱧᱪᱮᱲᱟᱛᱮ ᱠᱷᱩᱧᱪᱩᱲᱟᱛᱮ ᱫᱚ ᱠᱮᱭᱚᱱᱟ ᱞᱚᱢᱨᱟᱜᱟ᱾ ᱫᱚ ᱱᱟᱛᱮ ᱠᱷᱮᱧᱪᱮᱲᱟᱛᱮ ᱠᱷᱩᱧᱪᱩᱲᱟᱛᱮ ᱫᱚ ᱠᱮᱭᱚᱱᱟ ᱞᱚᱢᱨᱟᱜᱟ᱾ ᱡᱚᱲᱟ ᱠᱩᱥᱱᱤ, ᱡᱚᱲᱟ ᱠᱩᱥᱱᱤ, ᱪᱮᱠᱟᱛᱮᱧ ᱛᱤᱭᱳᱜᱟ? ᱨᱮ ᱥᱮᱨᱮᱧ ᱠᱷᱚᱱ ᱢᱟᱱᱮ ᱪᱩᱢᱟᱹᱲᱟ ᱦᱩᱭᱮᱱ, ᱠᱷᱩᱱᱴᱟᱹᱣ ᱟᱨ ᱡᱚᱛᱚ ᱢᱟᱱᱮ ᱠᱳᱚᱨᱰᱤᱱᱮᱥᱚᱱ ᱛᱟᱵᱚ ᱟᱹᱰᱤ ᱱᱟᱯᱟᱭ ᱜᱮ ᱛᱟᱦᱮᱸ ᱠᱟᱱᱟ᱾ ᱢᱟᱱᱮ ᱜᱤᱫᱽᱨᱟᱹ ᱠᱷᱚᱱ ᱵᱚ ᱮᱦᱚᱵ ᱠᱮᱭᱟ ᱟᱨ ᱢᱩᱪᱟᱹᱫ ᱢᱟᱱᱮ ᱥᱮᱬᱟ ᱦᱚᱲ᱾ ᱥᱚᱦᱨᱟᱭ ᱫᱚ ᱫᱤᱥᱚᱢ ᱵᱟᱹᱞᱤᱧ ᱥᱮᱱ ᱟᱠᱟᱱᱟ᱾ ᱟᱫᱚ ᱯᱩᱨᱟᱹ ᱨᱤᱭᱮᱞ ᱯᱷᱤᱞᱤᱝ ᱢᱟᱱᱮ ᱵᱩᱡᱷᱟᱹᱣ ᱠᱮᱭᱟ ᱞᱤᱧ᱾ ᱪᱮᱠᱟᱛᱮ ᱚᱠᱟ ᱫᱚ ᱞᱟᱭᱤᱵᱷ ᱯᱟᱨᱯᱷᱚᱨᱢᱮᱱᱥ ᱠᱚ ᱛᱟᱦᱮᱱ ᱠᱟᱱᱟ, ᱞᱚᱞᱤᱛ ᱫᱟ ᱛᱟᱹᱠᱤᱱᱟᱜ ᱟᱨ ᱡᱚᱲᱮᱥᱣᱚᱨ ᱫᱟ ᱛᱟᱹᱠᱤᱱᱟᱜ ᱟᱹᱰᱤ ᱪᱮᱦᱨᱟ, ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱭᱟ᱾ ᱟᱨ ᱣᱚᱞ ᱯᱮᱱᱴᱤᱝ ᱠᱚᱫᱚ ᱟᱹᱰᱤ ᱱᱟᱯᱟᱭ᱾ ᱣᱟᱣ! Very good. My God, this is ᱥᱟᱱᱟᱢ ᱠᱚᱜᱮ ᱥᱟᱹᱜᱩᱱ ᱥᱚᱦᱨᱟᱭ᱾ ᱟᱹᱰᱤ ᱱᱟᱯᱟᱭ, ᱟᱹᱰᱤ ᱱᱟᱯᱟᱭ᱾ ᱠᱟᱹᱴᱤᱡ ᱞᱮ ᱥᱮᱨᱮᱧ ᱵᱟᱲᱟ ᱧᱚᱜᱟ᱾ ᱥᱟᱞᱚᱭ ᱫᱚᱭ ᱫᱟᱨᱟᱭ ᱠᱟᱱ ᱛᱩᱲᱤ ᱛᱤᱞᱢᱤᱧ ᱛᱟᱞᱟᱛᱮ, ᱥᱟᱞᱚᱭ ᱨᱟᱱᱤ ᱫᱚᱭ ᱫᱟᱨᱟᱭ ᱠᱟᱱ, ᱥᱟᱞᱚᱭ ᱨᱟᱱᱤ ᱫᱚ, ᱥᱟᱞᱚᱭ ᱨᱟᱱᱤ ᱫᱚ ᱛᱚᱠᱚᱭᱤᱡ ᱵᱟᱵᱟᱭ᱾ ᱥᱟᱞᱚᱭ ᱨᱟᱱᱤ ᱫᱚ, ᱥᱟᱞᱚᱭ ᱨᱟᱱᱤ ᱫᱚ ᱛᱚᱠᱚᱭᱤᱡ ᱵᱟᱵᱟᱭ᱾ ᱜᱟᱲ ᱨᱮ ᱢᱟᱨᱟᱡᱽ ᱢᱮᱱᱟᱭ, ᱠᱟᱪᱨᱤ ᱨᱮ ᱢᱟᱨᱟᱱᱤ ᱢᱮᱱᱟᱭ᱾ ᱢᱮᱱᱟᱭ, ᱜᱟᱲ ᱨᱮ ᱢᱟᱨᱟᱡᱽ ᱢᱮᱱᱟᱭ, ᱠᱟᱹᱪᱷᱨᱤ ᱨᱮ ᱢᱟᱨᱟᱱᱤ ᱢᱮᱱᱟᱭ, ᱥᱟᱞᱚᱭ ᱨᱟᱱᱤ ᱫᱚ, ᱥᱟᱞᱚᱭ ᱨᱟᱱᱤ ᱫᱚ ᱩᱱᱤ ᱜᱮ ᱡᱚᱵᱟᱵᱟᱭ᱾ ᱥᱟᱞᱚᱭ ᱱᱟ ᱛᱟᱨᱟᱱᱟ ᱛᱟᱦᱟᱨᱮ ᱛᱟ ᱱᱟ ᱱᱟ ᱛᱟᱨᱟᱱᱟ ᱦᱳ᱾ Okay, actually, ᱞᱮᱴᱠᱟ ᱠᱚᱣᱟᱜ ᱢᱤᱫᱴᱟᱝ ᱛᱟᱦᱮᱱ ᱜᱮᱭᱟ, so give me a moment, just to show ᱠᱤ ᱚᱠᱟᱭᱮᱱᱟ? Young children, everybody get ready. Yeah, one second, one another 5 minutes, okay? Not, huh? Not? Okay. Give me a moment, okay? इसको, हाँ, नहीं हो ना, बीच से दिखाना, करेक्ट? ये वाला था ना? हाँ, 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 स्टार्टिंग नहीं, ये सब 9 मिनट का है। यहाँ से, हाँ। Okay, okay, where are we? Zoom. ᱦᱟᱯᱮ, ᱦᱟᱯᱮ, ᱢᱤᱫ ᱜᱷᱟᱹᱲᱤ, ᱢᱤᱫ ᱜᱷᱟᱹᱲᱤ, just give another few minutes, guys. Just wait, hold on, just wait, sit for a few minutes, seconds, couple of more minutes. ᱢᱟᱨᱟᱝ ᱫᱤᱱ ᱠᱟᱱᱟ᱾ ᱨᱟᱠᱷᱤ ᱵᱤᱴᱤ, ᱥᱚᱦᱨᱟᱭ ᱯᱚᱨᱚᱵᱽ ᱫᱚ ᱪᱮᱫ ᱠᱟᱱᱟ ᱵᱟᱲᱟᱭᱟᱢ? ᱤᱧ ᱫᱚ ᱵᱟᱝ ᱵᱟᱲᱟᱭᱟᱹᱧ ᱫᱟᱫᱟ, ᱪᱮᱫ ᱠᱟᱱᱟ? ᱚᱱᱟᱨᱮ ᱵᱟᱹᱛᱤ ᱠᱚ ᱞᱟᱜᱟᱣᱟ, ᱚᱲᱟᱜ ᱠᱚ ᱥᱟᱡᱟᱣᱟ᱾ ᱟᱹᱰᱤ ᱢᱟᱨᱟᱝ ᱫᱤᱱ ᱠᱟᱱᱟ᱾ ᱵᱟᱨᱛᱷᱰᱮ? ᱟᱨᱮ ᱵᱟᱝ ᱜᱮ ᱨᱟᱠᱷᱤ ᱵᱤᱴᱤ᱾ ᱟᱪᱪᱷᱟ, ᱫᱮᱞᱟ ᱥᱮ ᱠᱟᱱᱟᱰᱟ ᱠᱷᱚᱱ ᱟᱫᱤᱛᱨᱤ ᱵᱚᱱ ᱠᱩᱞᱤᱭᱟ᱾ ᱡᱚᱦᱟᱨ ᱟᱫᱤᱭᱟ, ᱡᱚᱦᱟᱨ ᱟᱫᱤᱛᱨᱤ᱾ ᱡᱚᱦᱟᱨ ᱫᱷᱤᱛᱨᱚᱢ ᱨᱟᱠᱷᱤ ᱟᱨ ᱡᱚᱛᱚ ᱠᱚᱜᱮ᱾ ᱳᱦᱳ, ᱤᱧ ᱫᱚᱧ ᱵᱟᱰᱟᱭᱟ ᱵᱟᱨᱛᱷᱰᱮ ᱵᱟᱝᱠᱷᱟᱱ ᱫᱚ ᱤᱱᱰᱤᱯᱮᱱᱰᱮᱱᱥ ᱰᱮ ᱠᱟᱱᱟ᱾ ᱵᱟᱝᱜᱮ ᱟᱫᱤᱛᱨᱤ, ᱚᱱᱟ ᱫᱚ ᱫᱤᱣᱟᱞᱤ ᱞᱮᱠᱟ ᱡᱟᱜᱽ ᱢᱟᱜᱽ ᱟᱨ ᱨᱟᱹᱥᱠᱟᱹ ᱨᱚᱢᱚᱡᱽ ᱛᱮᱠᱚ ᱢᱟᱱᱟᱣᱟ᱾ ᱟᱵᱚᱣᱟᱜ ᱫᱚ ᱟᱹᱰᱤ ᱜᱟᱱ ᱯᱟᱨᱟᱵᱽ ᱠᱚ ᱢᱮᱱᱟᱜᱼᱟ, ᱡᱟᱦᱟᱸ ᱞᱮᱠᱟ ᱢᱟᱜᱽ, ᱟᱥᱟᱲ, ᱫᱟᱸᱥᱟᱭ ᱟᱨ ᱥᱚᱦᱨᱟᱭ ᱵᱚᱸᱜᱟ ᱮᱢᱟᱱ ᱠᱚ᱾ ᱦᱟᱯᱮ ᱦᱟᱯᱮ ᱟᱫᱽᱭᱟ, ᱤᱧ ᱦᱚᱸ ᱵᱟᱲᱟᱭ ᱜᱤᱭᱟᱹᱧ᱾ ᱡᱚᱛᱚ ᱠᱚᱜᱮ ᱡᱚᱦᱟᱨ᱾ ᱤᱧ ᱟᱨ ᱯᱤᱦᱩ ᱫᱚ ᱠᱟᱛᱟᱨ ᱠᱷᱚᱱ᱾ ᱚᱱᱟ ᱫᱚ ᱪᱟᱸᱫᱚ ᱦᱤᱥᱟᱹᱵ ᱛᱮ ᱯᱟᱨᱟᱵᱽ ᱠᱚ ᱧᱩᱛᱩᱢ ᱟᱠᱟᱫᱼᱟ᱾ ᱟᱫᱷᱟᱱ ᱫᱚ ᱥᱚᱦᱨᱟᱭ ᱵᱚᱸᱜᱟ ᱨᱮᱠᱚ ᱢᱟᱱᱟᱣᱟ ᱟᱨ ᱟᱫᱷᱟᱱ ᱫᱚ ᱯᱩᱥ ᱵᱚᱸᱜᱟ ᱨᱮᱠᱚ ᱢᱟᱱᱟᱣᱟ᱾ ᱦᱟᱯᱮ ᱟᱱᱩᱥᱠᱟ, ᱤᱧ ᱦᱚᱸ ᱵᱟᱲᱟᱭᱟ᱾ ᱡᱚᱦᱟᱨ ᱥᱟᱱᱟᱢ ᱠᱚᱜᱮ᱾ ᱥᱟᱹᱜᱩᱱ ᱥᱚᱦᱨᱟᱭ᱾ ᱱᱚᱣᱟ ᱯᱚᱨᱚᱵᱽ ᱫᱚ ᱩᱲᱤᱥᱥᱟ, ᱵᱟᱝᱞᱟ, ᱡᱷᱟᱲᱠᱷᱚᱸᱰ ᱨᱮᱫᱚ ᱥᱚᱦᱨᱟᱭ ᱵᱚᱸᱜᱟ ᱨᱮᱠᱚ ᱢᱟᱱᱟᱣᱟ᱾ ᱟᱨ ᱱᱮᱯᱟᱞ, ᱵᱤᱦᱟᱨ, ᱥᱟᱱᱛᱟᱞ ᱯᱟᱨᱜᱟᱱᱟ, ᱫᱩᱢᱠᱟ ᱡᱤᱞᱟ ᱨᱮᱫᱚ ᱯᱩᱥ ᱵᱚᱸᱜᱟ ᱨᱮᱠᱚ ᱢᱟᱱᱟᱣᱟ᱾ ᱚᱱᱟ ᱫᱚ ᱦᱟᱹᱛᱤ ᱞᱮᱠᱟᱱ ᱯᱚᱨᱚᱵᱽ ᱦᱚᱸ ᱠᱚ ᱢᱮᱛᱟᱜᱼᱟ᱾ ᱥᱚᱦᱨᱟᱭ ᱯᱚᱨᱚᱵᱽ ᱨᱮᱫᱚ ᱯᱮᱲᱟ ᱠᱚ ᱠᱚ ᱱᱮᱣᱛᱟ ᱠᱚᱣᱟ᱾ ᱡᱚᱦᱟᱨ ᱡᱚᱛᱚ ᱠᱚᱜᱮ, ᱪᱮᱫ ᱢᱮᱱ ᱠᱮᱭᱟᱢ ᱥᱩᱫᱤ? ᱦᱟᱹᱛᱤ ᱞᱮᱠᱟᱱ ᱯᱚᱨᱚᱵᱽ? ᱟᱪᱪᱷᱟ ᱞᱟᱹᱭ, ᱦᱟᱹᱛᱤ ᱢᱟᱱᱮ ᱮᱞᱤᱯᱷᱮᱱᱴ ᱠᱟᱱᱟ᱾ ᱟᱫᱚ ᱦᱟᱹᱛᱤ ᱠᱚ ᱦᱤᱡᱩᱜᱼᱟ? ᱡᱚᱦᱟᱨ ᱡᱚᱛᱚ ᱠᱚᱜᱮ᱾ ᱵᱟᱝᱜᱮ ᱥᱟᱢᱤ, ᱥᱚᱦᱨᱟᱭ ᱯᱚᱨᱚᱵᱽ ᱨᱮᱫᱚ ᱰᱟᱝᱨᱤ ᱟᱨ ᱠᱟᱰᱟ ᱠᱚ ᱠᱷᱩᱱᱴᱟᱹᱣ ᱠᱚᱣᱟ᱾ ᱟᱫᱷᱟᱱ ᱫᱚ ᱯᱩᱥ ᱵᱚᱸᱜᱟ ᱨᱮ ᱥᱟᱠᱨᱟᱛ ᱥᱟᱞᱟᱜ ᱥᱚᱦᱨᱟᱭ ᱢᱟᱱᱟᱣ ᱨᱮᱭᱟᱜ ᱠᱟᱹᱦᱱᱤ ᱢᱮᱱᱟᱜᱼᱟ᱾ 1855 ᱥᱟᱞ ᱨᱮ ᱥᱟᱱᱛᱟᱲ ᱦᱩᱞ ᱦᱩᱭ ᱞᱮᱱᱟ᱾ ᱚᱱᱟ ᱥᱮᱨᱢᱟ ᱨᱮᱫᱚ ᱥᱟᱱᱛᱟᱞ ᱯᱟᱨᱜᱟᱱᱟ, ᱵᱤᱦᱟᱨ, ᱱᱮᱯᱟᱞ ᱨᱤᱱ ᱥᱟᱱᱛᱟᱞ ᱫᱚ ᱦᱩᱞ ᱨᱮᱠᱚ ᱥᱮᱞᱮᱫ ᱞᱮᱱ ᱛᱟᱦᱮᱸᱫ᱾ ᱟᱫᱚ ᱪᱟᱥᱵᱟᱥ ᱠᱚ ᱵᱟᱠᱚ ᱦᱩᱭ ᱞᱮᱱᱟ᱾ ᱟᱫᱚ ᱯᱩᱥ ᱵᱚᱸᱜᱟ ᱨᱮ ᱥᱟᱠᱨᱟᱛ ᱯᱟᱨᱟᱵᱽ ᱥᱟᱶᱛᱮ ᱠᱚ ᱢᱟᱱᱟᱣᱟ᱾ ᱡᱚᱦᱟᱨ ᱥᱟᱱᱟᱢ ᱠᱚᱜᱮ᱾ ᱥᱚᱦᱨᱟᱭ ᱯᱟᱨᱟᱵᱽ ᱨᱮᱫᱚ ᱢᱟᱲᱟᱝ ᱫᱤᱱ ᱨᱮᱫᱚ ᱜᱮᱡ ᱜᱚᱨᱮᱡᱟ᱾ ᱢᱮᱱᱟ ᱠᱚ ᱵᱚᱸᱜᱟ ᱵᱩᱨᱩ ᱠᱚᱠᱚ ᱦᱤᱡᱩᱜᱼᱟ᱾ ᱢᱟᱲᱟᱝ ᱫᱤᱱ ᱫᱚ ᱩᱢ ᱱᱟᱦᱞᱟᱜ ᱟᱠᱚ᱾ ᱵᱷᱤᱛ ᱯᱤᱸᱰᱟᱹ ᱠᱚ ᱯᱚᱛᱟᱣᱟ᱾ ᱡᱚᱦᱟᱨ᱾ ᱫᱚᱥᱟᱨ ᱫᱤᱱ ᱫᱚ ᱜᱚᱴ ᱠᱚ ᱵᱚᱸᱜᱟᱭᱟ᱾ ᱟᱨ ᱟᱹᱛᱩ ᱨᱤᱱ ᱡᱚᱛᱚ ᱰᱟᱹᱝᱨᱤ ᱠᱚᱠᱚ ᱩᱢ ᱯᱩᱪᱷᱟᱹ ᱠᱟᱛᱮ ᱠᱚ ᱤᱫᱤ ᱠᱚᱣᱟ ᱠᱚ᱾ ᱟᱨ ᱛᱟᱨᱟᱥᱤᱧ ᱵᱮᱲᱟ ᱰᱟᱹᱝᱨᱤ ᱠᱚᱠᱚ ᱨᱩᱣᱟᱹᱲᱟ᱾ ᱚᱲᱟᱜ ᱨᱮᱫᱚ ᱦᱚᱞᱚᱝ ᱛᱮ ᱠᱚ ᱚᱞ ᱠᱚᱣᱟ᱾ ᱰᱟᱹᱝᱨᱤ ᱠᱚᱠᱚ ᱵᱚᱞᱚᱝᱟ ᱟᱨ ᱰᱟᱹᱝᱨᱤ ᱠᱚᱠᱚ ᱪᱩᱢᱟᱹᱲᱟ ᱠᱚᱣᱟ᱾ ᱥᱟᱱᱟᱢ ᱠᱚᱜᱮ ᱡᱚᱦᱟᱨ᱾ ᱛᱮᱥᱟᱨ ᱫᱤᱱ ᱫᱚ ᱜᱚᱲᱟ ᱨᱮᱠᱚ ᱵᱚᱸᱜᱟᱜᱼᱟ᱾ ᱟᱹᱛᱩ ᱨᱮᱱ ᱥᱟᱱᱟᱢ ᱰᱟᱝᱨᱤ ᱚᱲᱟᱜ ᱚᱲᱟᱜ ᱨᱮ ᱪᱩᱢᱟᱹᱲᱤ ᱠᱚᱣᱟ ᱠᱚ᱾ ᱚᱱᱟ ᱫᱚᱥᱟᱨ ᱫᱤᱱ ᱫᱚ ᱰᱟᱝᱨᱤ ᱠᱚ ᱠᱷᱩᱱᱴᱟᱹᱣ ᱠᱚᱣᱟ ᱠᱚ᱾ ᱫᱮᱨᱮᱧ ᱨᱮ ᱥᱩᱱᱩᱢ ᱛᱮ ᱚᱡᱚᱜ ᱟᱠᱚᱣᱟ, ᱢᱚᱞᱚᱝ ᱨᱮ ᱦᱩᱲᱩ ᱢᱩᱞᱟᱹ ᱛᱚᱞ ᱟᱠᱚᱣᱟ ᱟᱨ ᱵᱟᱦᱟ ᱢᱟᱞᱟ ᱟᱨᱟᱣ ᱠᱟᱛᱮ ᱥᱟᱡᱟᱣ ᱠᱚᱣᱟ ᱠᱚ᱾ ᱠᱷᱩᱱᱴᱟᱹᱣ ᱴᱟᱺᱰᱤ ᱨᱮ ᱠᱚᱲᱟ ᱦᱚᱯᱚᱱ ᱰᱟᱝᱨᱤ ᱠᱚ ᱪᱟᱨᱦᱟᱣ ᱠᱚᱣᱟ ᱠᱚ ᱟᱨ ᱠᱩᱲᱤ ᱦᱚᱯᱚᱱ ᱪᱩᱢᱟᱹᱲᱤ ᱠᱚᱣᱟ ᱠᱚ᱾ ᱡᱚᱦᱟᱨ ᱥᱟᱱᱟᱢ ᱠᱚᱜᱮ, ᱥᱟᱹᱜᱩᱱ ᱥᱚᱦᱨᱟᱭ᱾ ᱯᱩᱱ ᱫᱤᱱ ᱨᱮᱫᱚ ᱰᱟᱝᱨᱤ ᱠᱚ ᱠᱷᱩᱱᱴᱟᱹᱣ ᱠᱚᱣᱟ ᱠᱚ ᱟᱨ ᱵᱟᱦᱟ ᱢᱟᱞᱟ ᱠᱚᱛᱮ ᱠᱚ ᱢᱟᱞᱟ ᱠᱚᱣᱟ᱾ ᱫᱟᱨᱮ ᱨᱮᱠᱚ ᱥᱩᱱᱩᱢ ᱠᱚᱠᱚ ᱚᱡᱚᱜ ᱠᱚᱣᱟ ᱠᱚ ᱟᱨ ᱰᱟᱝᱨᱤ ᱠᱚᱠᱚ ᱪᱩᱢᱟᱹᱲ ᱠᱚᱣᱟ᱾ ᱢᱚᱬᱮ ᱫᱤᱱ ᱫᱚ ᱡᱟᱡᱽᱞᱮ ᱵᱚᱸᱜᱟ ᱠᱚ ᱢᱮᱛᱟᱜᱼᱟ᱾ ᱚᱱᱟ ᱫᱤᱱ ᱡᱟᱡᱽᱞᱮ ᱠᱚ ᱮᱱᱮᱡᱼᱟ ᱟᱨ ᱚᱲᱟᱜ ᱚᱲᱟᱜ ᱠᱚ ᱠᱚᱭᱟ᱾ ᱟᱨ ᱢᱤᱫᱴᱮᱱ ᱠᱚ ᱡᱚᱢ ᱧᱩᱭᱟ, ᱥᱟᱶᱛᱮ ᱵᱚᱸᱜᱟ ᱠᱚᱠᱚ ᱵᱤᱫᱟᱹᱭ ᱠᱚᱣᱟ᱾ ᱡᱚᱛᱚ ᱫᱤᱱ ᱜᱮ ᱛᱩᱢᱫᱟᱜ ᱴᱟᱢᱟᱠ ᱠᱟᱛᱮ ᱮᱱᱮᱡ ᱥᱮᱨᱮᱧ ᱟᱠᱚ᱾ ᱡᱚᱛᱚ ᱠᱚᱜᱮ ᱥᱟᱹᱜᱩᱱ ᱥᱚᱦᱨᱟᱭ, ᱡᱚᱦᱟᱨ᱾ ᱤᱧ ᱠᱟᱹᱦᱱᱤ ᱟᱨᱦᱚᱸ ᱟᱸᱡᱚᱢ ᱯᱮ᱾ ᱥᱮᱫᱟᱭ ᱦᱟᱯᱲᱟᱢ ᱠᱚᱫᱚ ᱟᱹᱰᱤ ᱠᱚ ᱠᱤᱥᱟᱹᱬ ᱛᱟᱦᱮᱸ ᱠᱟᱱᱟ᱾ ᱟᱫᱚ ᱜᱷᱚᱢᱚᱸᱰ ᱛᱟᱠᱚ ᱦᱮᱡ ᱮᱱᱟ᱾ ᱜᱟᱹᱭ ᱰᱟᱹᱝᱨᱤ ᱠᱚᱠᱚ ᱠᱚᱥᱴᱚ ᱠᱮᱫ ᱠᱚᱣᱟ᱾ ᱠᱟᱲᱟ ᱰᱟᱹᱝᱨᱤ ᱜᱟᱹᱭ ᱠᱚᱫᱚ ᱠᱚ ᱧᱤᱨ ᱮᱱᱟ ᱵᱚᱸᱜᱟ ᱵᱩᱨᱩ ᱴᱷᱮᱱ᱾ ᱢᱟᱹᱱᱢᱤ ᱠᱚᱠᱚ ᱠᱚᱥᱴᱚᱭᱮᱱᱟ᱾ ᱟᱫᱚ ᱟᱵᱚᱨᱤᱱ ᱦᱟᱯᱲᱟᱢ ᱠᱚᱫᱚ ᱩᱱᱠᱩ ᱟᱹᱜᱩ ᱨᱩᱣᱟᱹᱲ ᱵᱟᱠᱷᱨᱟ ᱢᱟᱨᱟᱝ ᱵᱩᱨᱩ ᱴᱷᱮᱱ ᱠᱚ ᱱᱮᱦᱚᱨ ᱠᱮᱫᱼᱟ᱾ ᱟᱫᱚ ᱢᱟᱨᱟᱝ ᱵᱩᱨᱩ ᱫᱚ ᱱᱩᱠᱩ ᱠᱟᱲᱟ ᱰᱟᱹᱝᱨᱤ ᱠᱚ ᱵᱷᱮᱡᱟ ᱨᱩᱣᱟᱹᱲ ᱠᱚᱣᱟ᱾ ᱟᱨ ᱢᱟᱹᱱᱢᱤ ᱠᱚ ᱢᱮᱛᱟᱭ ᱠᱚᱣᱟ ᱡᱮ, ᱱᱩᱠᱩ ᱟᱞᱚᱯᱮ ᱠᱚᱥᱴᱚ ᱠᱚᱣᱟ᱾ ᱟᱫᱚ ᱱᱚᱣᱟ ᱥᱚᱦᱨᱟᱭ ᱯᱟᱨᱟᱵᱽ ᱨᱮᱭᱟᱜ ᱜᱚᱴ ᱵᱚᱸᱜᱟ ᱫᱤᱱ ᱨᱮᱠᱚ ᱨᱩᱣᱟᱹᱲ ᱞᱮᱱᱟ᱾ ᱟᱨ ᱡᱚᱛᱚ ᱠᱚ ᱠᱩᱥᱤ ᱛᱮᱠᱚ ᱯᱟᱨᱟᱵᱽ ᱮᱱᱟ᱾ ᱥᱚᱦᱨᱟᱭ ᱢᱟᱱᱮ ᱫᱚ ᱪᱮᱫ ᱠᱟᱱᱟ? ᱴᱷᱤᱠᱟᱹ ᱠᱮᱜᱼᱟ ᱯᱮ? ᱚᱱᱟ ᱢᱟᱱᱮ ᱫᱚ ᱥᱟᱨᱦᱟᱣ ᱠᱟᱱᱟ᱾ ᱡᱚᱛᱚ ᱠᱚᱜᱮ ᱥᱟᱹᱜᱩᱱ ᱥᱚᱦᱨᱟᱭ᱾ ᱫᱟᱸᱥᱟᱭ ᱵᱚᱸᱜᱟᱭ ᱫᱟᱱᱟᱝ ᱮᱱᱟ, ᱥᱚᱦᱨᱟᱭ ᱵᱚᱸᱜᱟ ᱦᱮᱞ ᱦᱮᱞ᱾ ᱫᱟᱸᱥᱟᱭ ᱵᱚᱸᱜᱟᱭ ᱫᱟᱱᱟᱝ ᱮᱱᱟ, ᱥᱚᱦᱨᱟᱭ ᱵᱚᱸᱜᱟ ᱦᱮᱞ ᱦᱮᱞ᱾ ᱫᱟᱸᱥᱟᱭ ᱵᱚᱸᱜᱟ ᱫᱟᱱᱟᱝ ᱮᱱᱟ, ᱥᱚᱦᱨᱟᱭ ᱵᱚᱸᱜᱟ ᱦᱮᱞ ᱦᱮᱞ᱾ ᱫᱟᱸᱥᱟᱭ ᱵᱚᱸᱜᱟ ᱫᱟᱱᱟᱝ ᱮᱱᱟ, ᱥᱚᱦᱨᱟᱭ ᱵᱚᱸᱜᱟ ᱦᱮᱞ ᱦᱮᱞ᱾ ᱟᱱᱥᱤᱠᱟ᱾ ᱜᱷᱟᱨᱚᱸᱡᱽ ᱛᱤᱧ ᱫᱚ ᱡᱷᱟᱠ ᱡᱷᱟᱠ, ᱱᱟᱞᱚᱢ ᱡᱟᱹᱵᱤᱱᱟ ᱡᱮᱨᱮᱲ ᱯᱚᱛᱟᱣ᱾ ᱜᱷᱟᱨᱚᱸᱡᱽ ᱛᱤᱧ ᱫᱚ ᱡᱷᱟᱠ ᱡᱷᱟᱠ, ᱱᱟᱞᱚᱢ ᱡᱟᱹᱵᱤᱱᱟ ᱡᱮᱨᱮᱲ ᱯᱚᱛᱟᱣ ᱫᱚ᱾ म्यूजिक, म्यूजिक बाबू आए ना से? बोलो ना। म्यूजिक आएगा तो नेक्स्ट। ᱡᱚᱦᱟᱨ ᱥᱟᱨ, ᱵᱚᱫᱮ᱾ ᱢᱤᱭᱩᱡᱤᱠ ᱵᱟᱭ ᱟᱸᱡᱚᱢᱚᱜ ᱠᱟᱱᱟ? ᱪᱟᱞᱟᱣ ᱫᱟᱞᱤᱧ᱾ ᱵᱟᱭ ᱟᱸᱡᱚᱢᱚᱜ ᱠᱟᱱᱟ᱾ ᱚ, ᱟᱪᱪᱷᱟ, ᱟᱪᱪᱷᱟ, ᱵᱟᱝ, ᱵᱟᱭ ᱟᱸᱡᱚᱢᱚᱜ ᱠᱟᱱᱟ᱾ ᱳᱠᱮ, ᱦᱟᱯᱮ᱾ ᱫᱟᱭᱱᱟ, ᱫᱟᱭᱱᱟ, ᱢᱟᱨᱟᱝ ᱫᱟᱭᱱᱟ, ᱫᱮᱞᱟ ᱥᱮ ᱫᱟᱭᱱᱟ, ᱱᱚᱰᱚᱠ ᱞᱮᱱ ᱢᱮ᱾ ᱫᱟᱭᱱᱟ, ᱫᱟᱭᱱᱟ, ᱢᱟᱨᱟᱝ ᱫᱟᱭᱱᱟ, ᱫᱮᱞᱟ ᱥᱮ ᱫᱟᱭᱱᱟ, ᱱᱚᱰᱚᱠ ᱞᱮᱱ ᱢᱮ᱾ ᱦᱟᱹᱛᱤ ᱞᱮᱠᱟᱱ ᱯᱟᱨᱟᱵᱽ ᱫᱮᱞᱟ ᱥᱮᱴᱮᱨ ᱦᱤᱡᱩᱜ ᱠᱟᱱ᱾ ᱦᱟᱹᱛᱤ ᱞᱮᱠᱟᱱ ᱯᱟᱨᱟᱵᱽ ᱫᱮᱞᱟ ᱥᱮᱴᱮᱨ ᱦᱤᱡᱩᱜ ᱠᱟᱱ᱾ ᱟᱢ ᱫᱚ ᱫᱟᱭᱱᱟ ᱞᱚᱴᱟ ᱫᱟᱜ ᱛᱮ, ᱤᱧ ᱫᱚ ᱫᱟᱭᱱᱟ ᱡᱟᱹᱲᱤ ᱫᱟᱜ ᱛᱮ, ᱦᱟᱹᱛᱤ ᱞᱮᱠᱟᱱ ᱯᱟᱨᱟᱵᱽ ᱫᱟᱭᱱᱟ ᱟᱛᱟᱝ ᱦᱟᱹᱛᱤ ᱞᱮᱠᱟᱱ ᱯᱟᱨᱟᱵᱽ ᱫᱟᱸᱥᱟᱭ ᱵᱚᱸᱜᱟᱭ ᱫᱟᱬᱟ ᱮᱱᱟ, ᱥᱚᱦᱨᱟᱭ ᱵᱚᱸᱜᱟ ᱦᱮᱞᱟ ᱦᱮᱞ᱾ ᱜᱷᱟᱨᱚᱸᱡᱽ ᱫᱚ ᱡᱷᱟᱸᱠ ᱡᱷᱟᱸᱠ, ᱵᱷᱤᱛ ᱯᱤᱸᱰᱟᱹ ᱫᱚ ᱡᱮᱨᱮᱲ ᱯᱚᱛᱟᱣ ᱢᱮ᱾ ᱜᱷᱟᱨᱚᱸᱡᱽ ᱫᱚ ᱡᱷᱟᱸᱠ ᱡᱷᱟᱸᱠ, ᱵᱷᱤᱛ ᱯᱤᱸᱰᱟᱹ ᱫᱚ ᱡᱮᱨᱮᱲ ᱯᱚᱛᱟᱣ ᱢᱮ᱾ ᱫᱟᱸᱥᱟᱭ ᱵᱚᱸᱜᱟ ᱮᱱᱟ, ᱥᱚᱦᱨᱟᱭ ᱵᱚᱸᱜᱟ ᱦᱮᱞᱟ ᱦᱮᱞ᱾ ᱫᱟᱸᱥᱟᱭ ᱵᱚᱸᱜᱟ ᱮᱱᱟ, ᱥᱚᱦᱨᱟᱭ ᱵᱚᱸᱜᱟ ᱦᱮᱞᱟ ᱦᱮᱞ᱾ ᱜᱷᱟᱨᱚᱸᱡᱽ ᱫᱚ ᱡᱷᱟᱸᱠ ᱡᱷᱟᱸᱠ, ᱱᱟᱞᱚᱢ ᱡᱮᱨᱮᱲ ᱯᱚᱛᱟᱣ ᱫᱚ᱾ ᱜᱷᱟᱨᱚᱸᱡᱽ ᱫᱚ ᱡᱷᱟᱸᱠ ᱡᱷᱟᱸᱠ, ᱱᱟᱞᱚᱢ ᱡᱮᱨᱮᱲ ᱯᱚᱛᱟᱣ ᱫᱚ᱾ ᱳᱠᱮ᱾ ᱟᱹᱰᱤ ᱱᱟᱯᱟᱭ ᱯᱮ ᱠᱚᱨᱟᱣ ᱠᱮᱜᱼᱟ᱾ ᱟᱹᱰᱤ ᱱᱟᱯᱟᱭ, ᱠᱤᱰᱥ᱾ ᱦᱳᱭ, ᱱᱤᱛᱚᱜ ᱫᱚ ᱱᱚᱣᱟ ᱢᱤᱫᱴᱟᱝ ᱠᱩᱭᱤᱡ ᱦᱤᱡᱩᱜ ᱠᱟᱱᱟ ᱱᱟᱦᱟᱜ, ᱟᱹᱵᱤᱱ ᱚᱱᱟ ᱠᱳᱰ ᱠᱚ ᱱᱚᱣᱟ ᱤᱭᱟᱹ ᱛᱟᱭᱚᱢ ᱯᱮ, ᱢᱳᱵᱟᱭᱤᱞ ᱨᱮ, kahoot.com᱾ ᱵᱟᱝ, kahoot.it᱾ IT, ᱦᱳᱭ᱾ ᱪᱤᱠᱟᱹᱭᱮᱱᱟ? 5 seconds. Okay. There, there. Okay, starting. Starting. Yeah, it's a very quick round, okay, guys? Volume, volume. Volume इतनी होगा, हाँ। अच्छा, म्यूजिक नहीं होता। क्या कर रही तुम? वॉल्यूम उतनी ही है। ᱵᱟᱝ, ᱟᱨ ᱠᱟᱹᱴᱤᱡ ᱫᱚ ᱵᱮᱥ ᱵᱟᱝ ᱟᱸᱡᱚᱢᱚᱜ ᱠᱟᱱᱟ᱾ ᱢᱤᱥᱴᱟᱨ ᱡᱮ᱾ It's a little confusing, I guess. खत्म नहीं? इतने किया था? नहीं, नहीं। Oh, wow, Samik, your name. Wow, Samik is reading this nice. ᱦᱳᱭ᱾ Oh, Adhyatri leading, wow. से ज्यादा जानते हैं हम लोग, नहीं? गाना गा रहे थे। क्या हो गया? Adhyatri leading, wow. Daddy से ज्यादा आ रहे हैं। ᱵᱟᱝ ᱥᱚᱪᱮᱛᱚᱱ᱾ Good job, everybody. Oh, wow. हो गया ना? All right, we have Sachit. Sachit is on number 2. Wow, that was good. Wow, very nice. Well done, well done, everybody. Thank you, thank you, guys. Thank you for your patience. अच्छा क्विज़ था। All right, all right. ᱟᱹᱰᱤ ᱵᱮᱥ ᱠᱩᱭᱤᱡᱽ ᱛᱟᱦᱮᱸ ᱞᱮᱱᱟ᱾ Back to Tarash Babu. ᱱᱤᱛᱚᱜ ᱫᱚ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱟᱵᱚᱨᱮᱱ ᱡᱟᱦᱟᱸ ᱞᱮᱰᱤᱡᱽ ᱜᱨᱩᱯ ᱢᱮᱱᱟᱜ ᱠᱚᱣᱟ, ᱩᱱᱠᱩ ᱱᱤᱛᱚᱜ ᱫᱚ ᱱᱟᱜ ᱥᱮᱨᱮᱧ ᱠᱚ ᱯᱨᱤᱯᱮᱭᱟᱨ ᱟᱠᱟᱜᱼᱟ᱾ ᱟᱭᱢᱟ ᱯᱨᱤᱯᱮᱭᱟᱨ ᱟᱠᱟᱱᱟ ᱠᱚ ᱰᱤᱯᱷᱟᱨᱮᱱᱴ ᱰᱤᱯᱷᱟᱨᱮᱱᱴ ᱡᱟᱭᱜᱟ ᱠᱷᱚᱱᱟᱜ ᱱᱟᱜ᱾ ᱟᱨ ᱥᱟᱱᱟᱢ ᱠᱚ ᱠᱟᱹᱡ ᱪᱩᱞᱩᱝ ᱱᱟᱜ ᱞᱟᱜᱟᱣ ᱟᱠᱚᱣᱟ 1-2 ᱢᱤᱱᱤᱴ ᱛᱮᱭᱟᱨᱚᱜ ᱞᱟᱹᱜᱤᱫ᱾ ᱚᱱᱟ ᱥᱚᱦᱨᱟᱭ ᱫᱚ ᱥᱚᱦᱨᱟᱭ ᱫᱤᱞᱫᱟᱨ᱾ ᱥᱚᱦᱨᱟᱭ ᱫᱟᱨᱟᱭ ᱠᱟᱱᱚ ᱥᱚᱦᱨᱟᱭ ᱫᱤᱞᱫᱟᱨ᱾ ᱥᱚᱦᱨᱟᱭ ᱵᱚᱞᱚᱭᱮᱱᱚ ᱠᱩᱞᱦᱤ ᱛᱟᱞᱟᱛᱮ᱾ ᱦᱚ ᱢᱟᱹᱞᱤ ᱯᱷᱩᱞ ᱠᱟᱨᱟᱢ ᱰᱟᱹᱨ, ᱥᱚᱦᱨᱟᱭ ᱵᱚᱞᱚᱭᱮᱱᱚ ᱠᱩᱞᱦᱤ ᱛᱟᱞᱟᱛᱮ᱾ ᱢᱟᱹᱡᱷᱤ ᱫᱟᱨᱟᱭ ᱠᱟᱱᱚ ᱢᱟᱹᱡᱷᱤ ᱫᱤᱞᱫᱟᱨ, ᱢᱟᱹᱡᱷᱤ ᱫᱟᱨᱟᱭ ᱢᱟᱹᱡᱷᱤ ᱯᱟᱨᱟᱱᱤᱠ ᱫᱟᱨᱟᱭ ᱠᱟᱱᱚ ᱯᱟᱨᱟᱱᱤᱠ ᱫᱤᱞᱫᱟᱨ᱾ ᱜᱚᱰᱮᱛ ᱫᱟᱨᱟᱭ ᱠᱟᱱᱚ ᱜᱚᱰᱮᱛ ᱫᱤᱞᱫᱟᱨ᱾ ᱦᱮ ᱢᱟᱹᱞᱤ ᱠᱟᱨᱟᱢ ᱰᱟᱹᱨ, ᱯᱟᱨᱟᱱᱤᱠ ᱫᱟᱨᱟᱭ ᱠᱟᱱᱚ ᱯᱟᱨᱟᱱᱤᱠ ᱫᱤᱞᱫᱟᱨ᱾ ᱢᱟᱹᱡᱷᱤ ᱵᱤᱞᱟᱛᱮ ᱴᱮᱸᱰᱟᱨ ᱢᱟᱹᱡᱷᱤ, ᱢᱟᱹᱡᱷᱤ ᱵᱤᱞᱟᱛᱮ ᱴᱮᱸᱰᱟᱨ ᱢᱟᱹᱡᱷᱤ, ᱯᱟᱨᱟᱱᱤᱠ ᱵᱮᱞᱟᱭ ᱯᱮ ᱯᱟᱞᱚᱠ ᱯᱟᱨᱠᱚᱢ, ᱜᱚᱰᱮᱛ ᱟᱛᱮᱲᱟᱭ ᱯᱮ ᱱᱚᱸᱰᱮ ᱯᱟᱹᱴᱤᱭᱚ᱾ ᱚ ᱢᱟᱹᱞᱤ ᱯᱷᱩᱞ ᱠᱟᱨᱟᱢ ᱰᱟᱹᱨ, ᱜᱚᱰᱮᱛ ᱟᱛᱮᱲᱟᱭ ᱯᱮ ᱱᱚᱸᱰᱮ ᱯᱟᱹᱴᱤᱭᱚ᱾ ᱢᱟᱹᱡᱷᱤ ᱱᱤᱢᱟᱭ ᱦᱚ ᱴᱟᱝ ᱦᱟᱺᱰᱤ᱾ ᱢᱟᱹᱡᱷᱤ ᱱᱤᱢᱟᱭ ᱦᱚ ᱴᱟᱝ ᱦᱟᱺᱰᱤ᱾ ᱯᱟᱨᱟᱱᱤᱠ ᱱᱤᱢᱟᱭ ᱯᱮ ᱦᱚ ᱵᱚᱨᱚᱡ ᱦᱟᱺᱰᱤ᱾ ᱜᱚᱰᱮᱛ ᱱᱤᱢᱟᱭ ᱯᱮ ᱦᱚ ᱥᱤᱴᱷᱟᱹ ᱢᱤᱫ ᱯᱮᱲᱟ᱾ ᱚ ᱢᱟᱹᱞᱤ ᱯᱷᱩᱞ ᱠᱟᱨᱟᱢ ᱰᱟᱹᱨ, ᱜᱚᱨᱮ ᱱᱤᱢᱟᱭ ᱯᱤᱦᱩ ᱥᱤᱴᱷᱟᱹ ᱢᱤᱨᱟ᱾ ᱫᱩᱞᱤᱱᱩ ᱢᱟᱱᱟ ᱟᱲᱮ ᱵᱟᱦᱟ, ᱛᱮᱦᱮᱧ ᱫᱩᱞᱤ ᱱᱟᱲᱠᱟ ᱦᱟᱱᱟ ᱞᱟᱲᱮ ᱵᱟᱦᱟ᱾ ᱫᱚᱞ ᱫᱩᱞᱤ ᱛᱟᱞᱟ ᱡᱚᱞᱟᱨᱮ, ᱛᱮᱦᱮᱧ ᱫᱩᱞᱤ ᱱᱩ ᱢᱟᱱᱟ ᱞᱟᱲᱮ ᱵᱟᱦᱟ, ᱛᱮᱦᱮᱧ ᱫᱩᱞᱤ ᱱᱟᱲᱠᱟ ᱦᱟᱱᱟ ᱞᱟᱲᱮ ᱵᱟᱦᱟ᱾ ᱫᱚᱞ ᱫᱩᱞᱤ ᱛᱟᱞᱟ ᱡᱚᱞᱟᱨᱮ᱾ ᱜᱟᱯᱟ ᱫᱚᱞᱮ ᱵᱚᱸᱜᱟ ᱦᱟᱱᱟ ᱞᱟᱲ ᱵᱟᱦᱟ᱾ ᱫᱟᱨᱟ ᱦᱚᱨᱟ ᱪᱟᱛᱚᱢ ᱵᱟᱠᱷᱚᱞ ᱨᱮ, ᱠᱟᱹᱴᱤ ᱛᱮ ᱟᱹᱪᱩᱨᱚᱜ ᱢᱮ ᱞᱟᱲ ᱵᱟᱦᱟ᱾ ᱞᱟᱡ ᱠᱟᱴᱟ ᱵᱚᱰᱚᱡ ᱦᱟᱺᱰᱤ ᱫᱚ ᱛᱟᱺᱜᱤ ᱛᱚᱨᱟᱭ ᱢᱮ᱾ ᱠᱟᱹᱴᱤ ᱛᱮ ᱱᱟᱹᱪᱩᱨᱚᱜ ᱢᱮ ᱞᱟᱲ ᱵᱟᱦᱟ᱾ ᱞᱟᱡ ᱠᱟᱴᱟ ᱵᱚᱰᱚᱡ ᱦᱟᱺᱰᱤ ᱫᱚ ᱛᱟᱺᱜᱤ ᱛᱚᱨᱟᱭ ᱢᱮ᱾ ᱛᱮᱦᱮᱧ ᱫᱚᱞᱮ ᱵᱚᱸᱜᱟᱣᱟᱱᱟ ᱞᱟᱲ ᱵᱟᱦᱟ, ᱦᱟᱨᱟ ᱦᱟᱨᱟ ᱪᱟᱛᱚᱢ ᱵᱟᱠᱷᱚᱞ ᱨᱮ᱾ ᱦᱮᱨ ᱠᱟᱹᱴᱤ ᱛᱮ ᱱᱟᱹᱪᱩᱨᱚᱜ ᱢᱮ ᱞᱟᱲ ᱵᱟᱦᱟ, ᱞᱟᱭ ᱠᱟᱴᱟ ᱵᱚᱰᱚᱡ ᱦᱟᱺᱰᱤ ᱫᱚ ᱛᱟᱺᱜᱤ ᱛᱚᱨᱟᱭ ᱢᱮ᱾ ᱥᱟᱸᱫᱮᱨ ᱢᱟᱢᱚ ᱧᱚᱲᱟ᱾ ᱮᱢᱟ ᱡᱚᱲᱟ ᱡᱚᱡᱚ ᱫᱟᱨᱮ᱾ ᱦᱟᱱᱮ ᱧᱮᱞᱚᱜ ᱠᱟᱱᱟ ᱠᱩᱞᱦᱤ ᱢᱩᱪᱟᱹᱫ ᱨᱮ, ᱠᱩᱞᱦᱤ ᱢᱩᱪᱟᱹᱫ ᱨᱮᱢᱟ ᱡᱚᱲᱟ ᱡᱚᱡᱚ ᱫᱟᱨᱮ᱾ ᱛᱟᱲᱟᱢ ᱛᱟᱲᱟᱢ ᱢᱤᱨᱩ ᱵᱟᱹᱭ ᱵᱟᱹᱭ ᱛᱮ, ᱛᱟᱲᱟᱢ ᱛᱟᱲᱟᱢ ᱢᱤᱨᱩ ᱵᱟᱹᱭ ᱵᱟᱹᱭ ᱛᱮ, ᱦᱟᱱᱮ ᱧᱮᱞᱚᱜ ᱠᱟᱱᱟ ᱢᱤᱨᱩ ᱡᱚᱲᱟ ᱡᱚᱡᱚ ᱫᱟᱨᱮ᱾ ᱠᱩᱞᱦᱤ ᱢᱩᱪᱟᱹᱫ ᱨᱮᱢᱟ ᱡᱚᱲᱟ ᱡᱚᱡᱚ ᱫᱟᱨᱮ᱾ ᱮᱠ ᱥᱠᱨᱤᱱᱥᱚᱴ ᱵᱚᱱ ᱦᱟᱛᱟᱣ ᱜᱚᱫᱟ᱾ ᱟᱹᱰᱤ ᱱᱟᱯᱟᱭ᱾ ᱴᱷᱤᱠ ᱜᱮᱭᱟ, ᱛᱚ ᱱᱚᱜᱼᱚ ᱱᱚᱝᱠᱟ ᱛᱟᱦᱞᱮ ᱟᱨ ᱵᱚᱱ ᱞᱟᱦᱟ ᱥᱮᱫ ᱵᱚᱱ ᱢᱟᱲᱟᱝᱚᱜᱼᱟ᱾ ᱛᱟᱦᱞᱮ ᱥᱤᱵᱚ ᱵᱟᱹᱵᱩ᱾ ᱟᱪᱪᱷᱟ, ᱟᱪᱪᱷᱟ, ᱵᱟᱝ, ᱛᱚᱵᱮ ᱟᱫᱽᱭᱟ ᱛᱟᱹᱠᱤᱱᱟᱜ ᱢᱤᱫᱴᱟᱝ ᱢᱮᱱᱟᱜᱼᱟ᱾ ᱳᱠᱮ, ᱳᱠᱮ᱾ ᱤᱱᱟᱹ ᱯᱚᱨᱮ᱾ ᱦᱳᱭ, ᱡᱚᱦᱟᱨ ᱜᱮ ᱫᱟ, ᱞᱟᱹᱭ ᱵᱤᱱ᱾ ᱪᱮᱫ ᱞᱮᱠᱟ ᱟᱹᱵᱤᱱ ᱵᱤᱱ ᱛᱮᱭᱟᱨᱚᱜ ᱠᱟᱱᱟ ᱥᱮ ᱟᱹᱞᱤᱧ ᱞᱤᱧ ᱢᱟᱲᱟᱝᱚᱜᱼᱟ? ᱤᱱᱟᱹ ᱛᱟᱭᱚᱢ ᱟᱵᱮᱱ ᱜᱮ ᱢᱟᱲᱟᱝᱚᱜ ᱵᱮᱱ᱾ ᱢᱟᱹᱡᱷᱤ ᱠᱚᱣᱟ ᱪᱷᱟᱴᱠᱟ ᱨᱮ ᱡᱚᱲᱟ ᱠᱩᱥᱵᱤ ᱵᱟᱦᱟ ᱟᱠᱟᱱ, ᱡᱚᱲᱟ ᱠᱩᱥᱵᱤ, ᱡᱚᱲᱟ ᱠᱩᱥᱵᱤ ᱪᱮᱠᱟᱛᱤᱧ ᱛᱤᱭᱩᱜᱟ? ᱡᱚᱲᱟ ᱠᱩᱥᱵᱤ, ᱡᱚᱲᱟ ᱠᱩᱥᱵᱤ ᱪᱮᱠᱟᱛᱤᱧ ᱛᱤᱭᱩᱜᱟ? ᱫᱟᱨᱮ ᱨᱮᱢᱟ ᱵᱟᱦᱟ ᱢᱮᱱᱟᱜ, ᱵᱟᱦᱟ ᱨᱮᱢᱟ ᱨᱟᱡᱽ ᱢᱮᱱᱟᱭ᱾ ᱟᱡᱟᱜ ᱵᱟᱯᱞᱟ ᱡᱚᱦᱚᱜ, ᱢᱟᱱᱮ ᱢᱟᱹᱭ, ᱤᱧᱟᱹᱜ ᱵᱟᱯᱞᱟ ᱡᱚᱦᱚᱜ ᱟᱢ ᱦᱤᱡᱩᱜ ᱢᱮ, ᱟᱢᱟᱜ ᱵᱟᱯᱞᱟ ᱡᱚᱦᱚᱜ ᱤᱧ ᱦᱤᱡᱩᱜᱼᱟ᱾ ᱟᱫᱚ ᱤᱧ ᱢᱟ ᱫᱤᱠᱩ ᱠᱚᱲᱟ ᱠᱟᱹᱱᱟᱹᱧ, ᱤᱧᱟᱹᱜ ᱵᱟᱯᱞᱟ ᱡᱚᱦᱚᱜ ᱟᱡ ᱮ ᱱᱮᱣᱛᱟ ᱟᱠᱟᱫᱤᱧᱟ, ᱟᱡ ᱮ ᱦᱮᱡ ᱮᱱᱟ, ᱟᱫᱚ ᱤᱧ ᱚᱠᱟ ᱨᱮᱧ ᱵᱟᱯᱞᱟᱜ ᱠᱟᱱᱟ? ᱟᱫᱚ ᱤᱧ ᱫᱚ ᱤᱧᱟᱹᱜ ᱵᱟᱯᱞᱟ ᱨᱮᱫᱚ ᱪᱟᱨᱮᱡ ᱛᱮᱠᱚ ᱵᱟᱛᱟ ᱟᱠᱟᱫ, ᱡᱟᱹᱱᱩᱢ ᱛᱮᱠᱚ ᱨᱟᱢᱯᱷᱟ ᱟᱠᱟᱫ, ᱡᱚᱲᱟ ᱠᱩᱥᱵᱤ, ᱡᱚᱲᱟ ᱠᱩᱥᱵᱤ ᱪᱮᱠᱟᱛᱤᱧ ᱛᱤᱭᱩᱜᱟ? ᱡᱚᱲᱟ ᱠᱩᱥᱵᱤ, ᱡᱚᱲᱟ ᱠᱩᱥᱵᱤ ᱪᱮᱠᱟᱛᱤᱧ ᱛᱤᱭᱩᱜᱟ? ᱢᱟᱹᱡᱷᱤ ᱠᱚᱣᱟᱜ ᱪᱷᱟᱴᱠᱟ ᱨᱮ ᱡᱚᱲᱟ ᱠᱩᱥᱵᱤ, ᱡᱚᱲᱟ ᱠᱩᱥᱵᱤ ᱵᱟᱦᱟ ᱠᱟᱱ, ᱡᱚᱲᱟ ᱠᱩᱥᱵᱤ, ᱡᱚᱲᱟ ᱠᱩᱥᱵᱤ ᱪᱮᱠᱟᱛᱤᱧ ᱛᱤᱭᱩᱜᱟ? ᱟᱭᱢᱟ ᱥᱟᱨᱦᱟᱣ᱾ ᱪᱟᱵᱟ ᱟᱠᱟᱱᱟ᱾ ᱪᱟᱵᱟ ᱟᱠᱟᱱᱟ᱾ ᱟᱹᱰᱤ, ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱱᱟᱯᱟᱭ ᱡᱷᱟᱠᱥᱟ ᱵᱟᱹᱵᱩ᱾ ᱟᱹᱰᱤ ᱱᱟᱯᱟᱭ᱾ ᱟᱹᱰᱤ ᱱᱟᱯᱟᱭ, ᱢᱤᱥᱴᱟᱨ ᱡᱮᱫᱟ᱾ ᱟᱹᱰᱤ ᱱᱟᱯᱟᱭ, ᱟᱹᱰᱤ ᱱᱟᱯᱟᱭ᱾ ᱥᱚᱦᱨᱟᱭ ᱞᱮᱠᱟ ᱜᱮ ᱵᱩᱡᱷᱟᱹᱣ ᱮᱱᱟ᱾ ᱟᱹᱰᱤ ᱱᱟᱯᱟᱭ, ᱟᱹᱰᱤ ᱱᱟᱯᱟᱭ᱾ To represent Santal adults From abroad, he ᱢᱟᱥᱮ ᱡᱩᱨᱤ ᱜᱚᱞᱚ ᱜᱚᱞᱚ ᱢᱮ, ᱥᱟᱡ ᱥᱤᱸᱜᱟᱨ ᱦᱚᱨᱚᱜ ᱜᱚᱫ ᱢᱮ, ᱢᱟᱹᱡᱷᱤ ᱪᱷᱟᱴᱠᱟ ᱛᱟᱞᱟ ᱠᱩᱞᱦᱤ ᱨᱮ ᱜᱟᱹᱭ ᱠᱚ ᱛᱚᱞᱮ ᱠᱟᱱ᱾ ᱢᱟᱹᱡᱷᱤ ᱪᱷᱟᱴᱠᱟ ᱛᱟᱞᱟ ᱠᱩᱞᱦᱤ ᱨᱮ ᱜᱟᱹᱭ ᱠᱚ ᱛᱚᱞᱮ ᱠᱟᱱ᱾ ᱦᱚᱨᱚᱜ ᱵᱟᱸᱫᱮ ᱨᱤᱧ ᱪᱟᱞᱟᱣ ᱠᱟᱱᱟ, ᱥᱟᱡ ᱥᱤᱸᱜᱟᱹᱨᱤᱧ ᱟᱫᱷᱟᱣ ᱠᱟᱱᱟ᱾ ᱫᱮᱞᱟ ᱡᱩᱨᱤ ᱜᱚ, ᱜᱚᱲᱚᱭᱤᱧ ᱢᱮ, ᱯᱟᱪᱷᱮᱞᱟᱝ ᱛᱟᱭᱚᱢᱚᱜ᱾ ᱫᱮᱞᱟ ᱡᱩᱨᱤ ᱜᱚ, ᱜᱚᱲᱚᱭᱤᱧ ᱢᱮ, ᱯᱟᱪᱷᱮᱞᱟᱝ ᱛᱟᱭᱚᱢᱚᱜ᱾ ᱱᱟᱣᱟ ᱦᱟᱴᱟᱜ ᱦᱮᱨᱢᱮᱫ ᱜᱚᱫ ᱢᱮ, ᱛᱤᱨᱮ ᱛᱤᱨᱭᱚᱧ ᱥᱟᱵ ᱜᱚᱫᱟ, ᱫᱷᱚᱨᱚᱢ ᱟᱠᱷᱲᱟ ᱨᱟᱹᱥᱠᱟᱹ ᱛᱮᱞᱟᱝ ᱟᱸᱫᱳᱲ ᱫᱚᱦᱚᱭᱟ᱾ ᱫᱷᱚᱨᱚᱢ ᱟᱠᱷᱲᱟ ᱨᱟᱹᱥᱠᱟᱹ ᱛᱮᱞᱟᱝ ᱟᱸᱫᱳᱲ ᱫᱚᱦᱚᱭᱟ᱾ ᱟᱢ ᱫᱚ ᱛᱤᱨᱭᱳ ᱚᱨᱚᱝ ᱜᱚᱫ ᱢᱮ, ᱤᱧ ᱫᱚ ᱡᱩᱨᱤ ᱜᱚ ᱥᱮᱨᱮᱧ ᱛᱮᱞᱟᱭᱟ᱾ ᱫᱷᱚᱨᱚᱢ ᱟᱠᱷᱲᱟ ᱛᱟᱞᱟ ᱨᱮᱞᱟᱝ ᱨᱟᱹᱥᱠᱟᱹ ᱨᱚᱢᱚᱡᱟ᱾ ᱫᱷᱚᱨᱚᱢ ᱟᱠᱷᱲᱟ ᱛᱟᱞᱟ ᱨᱮᱞᱟᱝ ᱨᱟᱹᱥᱠᱟᱹ ᱨᱚᱢᱚᱡᱟ᱾ ᱫᱮᱣᱟᱨ ᱞᱚᱴᱟ ᱜᱟᱥᱟᱣ ᱜᱚᱫ ᱢᱮ, ᱛᱤ ᱡᱟᱸᱜᱟ ᱦᱚᱸ ᱟᱹᱨᱩᱵ ᱜᱚᱫ ᱢᱮ, ᱚᱲᱟᱜ ᱵᱚᱸᱜᱟ ᱜᱚᱲᱟ ᱵᱚᱸᱜᱟ ᱞᱟᱝ ᱟᱪᱟᱨ ᱵᱮᱵᱷᱟᱨ ᱠᱚ᱾ ᱚᱲᱟᱜ ᱵᱚᱸᱜᱟ ᱜᱚᱲᱟ ᱵᱚᱸᱜᱟ ᱞᱟᱝ ᱟᱪᱟᱨ ᱵᱮᱵᱷᱟᱨ ᱠᱚ᱾ ᱥᱚᱦᱨᱟᱭ ᱧᱩᱛᱩᱢ ᱵᱚᱸᱜᱟ ᱦᱟᱺᱰᱤ ᱦᱟᱯᱮ ᱡᱩᱨᱤ ᱜᱚᱝ ᱛᱟᱝ ᱜᱚᱫᱟ᱾ ᱚᱲᱟᱜ ᱵᱚᱸᱜᱟ ᱜᱚᱲᱟ ᱵᱚᱸᱜᱟ ᱞᱟᱝ ᱟᱪᱟᱨ ᱵᱮᱵᱷᱟᱨ ᱠᱚ᱾ ᱚᱲᱟᱜ ᱵᱚᱸᱜᱟ ᱜᱚᱲᱟ ᱵᱚᱸᱜᱟ ᱞᱟᱝ ᱟᱪᱟᱨ ᱵᱮᱵᱷᱟᱨ ᱠᱚ᱾ ᱥᱩᱨᱛᱮ ᱫᱮᱞᱟ ᱦᱤᱡᱩᱜ ᱛᱤᱧ ᱢᱮ, ᱵᱚᱸᱜᱟ ᱵᱩᱨᱩᱧ ᱞᱟᱹᱭᱟᱢᱟ᱾ ᱩᱱᱠᱩ ᱵᱚᱸᱜᱟᱢ ᱥᱮᱣᱟ ᱞᱮᱠᱷᱟᱱ ᱥᱩᱠ ᱨᱮᱢ ᱛᱟᱦᱮᱱᱟ᱾ ᱩᱱᱠᱩ ᱵᱚᱸᱜᱟᱢ ᱥᱮᱣᱟ ᱞᱮᱠᱷᱟᱱ ᱥᱩᱠ ᱨᱮᱢ ᱛᱟᱦᱮᱱᱟ᱾ ᱨᱮᱸᱜᱮᱡ ᱛᱮᱛᱟᱝ ᱨᱤᱲᱤᱝ ᱛᱟᱦᱮᱱᱟ᱾ ᱫᱩᱠ ᱦᱟᱨᱠᱮᱛ ᱡᱚᱛᱚᱧ ᱥᱟᱦᱟᱣᱟ᱾ ᱮᱱᱦᱚᱸ ᱡᱩᱲᱤ ᱠᱚ ᱩᱱᱠᱩ ᱵᱚᱸᱜᱟᱧ ᱥᱮᱣᱟ ᱡᱚᱛᱚᱱ ᱠᱚ᱾ ᱮᱱᱦᱚᱸ ᱡᱩᱨᱤ ᱜᱚ ᱩᱱᱠᱩ ᱵᱚᱸᱜᱟᱧ ᱥᱮᱣᱟ ᱡᱚᱛᱚᱱ ᱠᱚ᱾ ᱡᱚᱦᱟᱨ᱾ ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱥᱟᱨᱯᱨᱟᱭᱤᱡᱽ ᱠᱮᱫ ᱵᱤᱱ, ᱥᱟᱨᱯᱨᱟᱭᱤᱡᱽ᱾ As usual. As usual. ᱟᱭᱢᱟ ᱥᱟᱨᱦᱟᱣ ᱥᱟᱱᱟᱢ ᱠᱚ᱾ Rocking Shiva and Anita. Yeah. ᱵᱤᱰᱤ ᱥᱤᱰᱩᱞ ᱠᱟᱛᱮ ᱠᱤᱱ just ᱟᱹᱰᱤ ᱱᱟᱯᱟᱭ, ᱟᱹᱰᱤ ᱱᱟᱯᱟᱭ᱾ ᱟᱪᱪᱷᱟ, ᱱᱤᱛᱚᱜ ᱫᱚ ᱨᱟᱢ ᱵᱟᱹᱵᱩ, ᱟᱹᱵᱤᱱ ᱵᱤᱱ ᱛᱮᱭᱟᱨ ᱮᱱ ᱛᱟᱵᱚᱱᱟᱵᱤᱱ᱾ ᱡᱚᱦᱟᱨ᱾ ᱥᱚᱦᱨᱟᱭ ᱯᱟᱨᱟᱵᱽ ᱫᱟᱨᱟᱭ ᱠᱟᱱ, ᱦᱟᱦᱟᱲᱟ ᱜᱮ ᱫᱟᱨᱟᱭ ᱠᱟᱱ᱾ ᱥᱚᱦᱨᱟᱭ ᱯᱟᱨᱟᱵᱽ ᱫᱟᱨᱟᱭ ᱠᱟᱱ, ᱦᱟᱦᱟᱲᱟ ᱜᱮ ᱫᱟᱨᱟᱭ ᱠᱟᱱ᱾ ᱫᱮᱞᱟ ᱵᱚᱭᱦᱟ ᱥᱚᱦᱨᱟᱭ ᱯᱟᱨᱟᱵᱽ ᱫᱮᱞᱟ ᱵᱚᱱ ᱫᱟᱨᱟᱢᱮ᱾ ᱫᱮᱞᱟ ᱵᱚᱭᱦᱟ ᱥᱚᱦᱨᱟᱭ ᱯᱟᱨᱟᱵᱽ ᱫᱮᱞᱟ ᱵᱚᱱ ᱫᱟᱨᱟᱢᱮ᱾ ᱵᱷᱤᱛ ᱯᱤᱸᱰᱟᱹ ᱡᱮᱨᱮᱲ ᱯᱚᱛᱟᱣ, ᱪᱷᱟᱴᱠᱟ ᱠᱩᱞᱦᱤ ᱜᱮᱡ ᱜᱩᱨᱤᱡ᱾ ᱵᱷᱤᱛ ᱯᱤᱸᱰᱟᱹ ᱡᱮᱨᱮᱲ ᱯᱚᱛᱟᱣ, ᱪᱷᱟᱴᱠᱟ ᱠᱩᱞᱦᱤ ᱜᱮᱡ ᱜᱩᱨᱤᱡ᱾ ᱫᱟᱨᱟᱢᱮᱫ ᱠᱚ ᱛᱤᱨᱞᱟᱹ ᱦᱚᱯᱚᱱ ᱟᱹᱰᱤ ᱨᱟᱹᱥᱠᱟᱹ ᱜᱮ᱾ ᱫᱟᱨᱟᱢᱮᱫ ᱠᱚ ᱛᱤᱨᱞᱟᱹ ᱦᱚᱯᱚᱱ ᱟᱹᱰᱤ ᱨᱟᱹᱥᱠᱟᱹ ᱜᱮ᱾ ᱩᱢ ᱚᱡᱚᱜ ᱩᱯᱟᱹᱥᱟᱛᱮ ᱫᱷᱚᱨᱚᱢ ᱨᱮᱱᱟᱜ ᱞᱚᱴᱟ ᱫᱟᱜ ᱛᱮ, ᱩᱢ ᱚᱡᱚᱜ ᱩᱯᱟᱹᱥᱟᱛᱮ ᱫᱷᱚᱨᱚᱢ ᱨᱮᱱᱟᱜ ᱞᱚᱴᱟ ᱫᱟᱜ ᱛᱮ, ᱚᱲᱟᱜ ᱵᱚᱸᱜᱟ ᱜᱚᱲᱟ ᱵᱚᱸᱜᱟ ᱫᱮᱵᱚᱱ ᱥᱮᱵᱟ ᱠᱚ᱾ ᱚᱲᱟᱜ ᱵᱚᱸᱜᱟ ᱜᱚᱲᱟ ᱵᱚᱸᱜᱟ ᱫᱮᱵᱚᱱ ᱥᱮᱵᱟ ᱠᱚ᱾ ᱠᱟᱰᱟ ᱰᱟᱝᱨᱤ ᱥᱩᱱᱩᱢ ᱚᱡᱚᱜ ᱦᱚᱲᱢᱚ ᱯᱮᱨᱮᱡ ᱪᱷᱟᱯᱟ ᱠᱟᱛᱮ, ᱠᱟᱰᱟ ᱰᱟᱝᱨᱤ ᱥᱩᱱᱩᱢ ᱚᱡᱚᱜ ᱦᱚᱲᱢᱚ ᱯᱮᱨᱮᱡ ᱪᱷᱟᱯᱟ ᱠᱟᱛᱮ, ᱫᱮᱞᱟᱵᱚᱱ ᱨᱩᱭᱟ ᱥᱮᱨᱮᱧᱟ ᱠᱷᱩᱱᱴᱟᱹᱣ ᱴᱟᱺᱰᱤ ᱨᱮ᱾ ᱫᱮᱞᱟᱵᱚᱱ ᱨᱩᱭᱟ ᱥᱮᱨᱮᱧᱟ ᱠᱷᱩᱱᱴᱟᱹᱣ ᱴᱟᱺᱰᱤ ᱨᱮ᱾ ᱵᱚᱸᱜᱟ ᱥᱟᱨᱮᱡ ᱛᱟᱝ ᱦᱟᱺᱰᱤ ᱞᱮᱴᱚ ᱯᱤᱴᱷᱟᱹ ᱡᱚᱢ ᱠᱟᱛᱮ, ᱵᱚᱸᱜᱟ ᱥᱟᱨᱮᱡ ᱛᱟᱝ ᱦᱟᱺᱰᱤ ᱞᱮᱴᱚ ᱯᱤᱴᱷᱟᱹ ᱡᱚᱢ ᱠᱟᱛᱮ, ᱥᱤᱸᱜᱟᱹᱲ ᱞᱟᱜᱽᱬᱮ ᱟᱠᱷᱲᱟ ᱫᱮᱵᱚᱱ ᱫᱩᱞ ᱫᱩᱞᱟᱹᱣᱟ᱾ ᱥᱤᱸᱜᱟᱹᱲ ᱞᱟᱜᱽᱬᱮ ᱟᱠᱷᱲᱟ ᱫᱮᱵᱚᱱ ᱫᱩᱞ ᱫᱩᱞᱟᱹᱣᱟ᱾ ᱡᱚᱦᱟᱨ ᱜᱮ᱾ ᱟᱭᱢᱟ ᱥᱟᱨᱦᱟᱣ, ᱟᱭᱢᱟ ᱥᱟᱨᱦᱟᱣ, ᱟᱭᱢᱟ ᱥᱟᱨᱦᱟᱣ᱾ ᱟᱹᱰᱤ ᱱᱟᱯᱟᱭ᱾ ᱦᱮᱸ, ᱯᱟᱨᱟᱵᱽ ᱞᱮᱠᱟ ᱵᱚᱱ ᱵᱩᱡᱷᱟᱹᱣ ᱦᱚᱪᱚ ᱟᱠᱟᱫᱼᱟ᱾ ᱱᱚᱣᱟ ᱫᱚ ᱥᱮᱨᱮᱧ ᱠᱚᱫᱚ ᱟᱹᱵᱤᱱ ᱜᱮᱵᱤᱱ ᱛᱚᱞ ᱠᱮᱜᱼᱟ ᱥᱮ ᱨᱟᱢ ᱵᱟᱹᱵᱩ? ᱪᱮᱫ ᱞᱮᱠᱟ ᱜᱚᱢᱠᱮ? ᱢᱟᱱᱮ ᱥᱮᱨᱮᱧ ᱠᱚᱫᱚ ᱟᱹᱵᱤᱱ ᱜᱮᱵᱤᱱ ᱜᱟᱵᱟᱱ ᱠᱮᱜᱼᱟ ᱥᱮ? ᱦᱳᱭ, ᱦᱳᱭ, ᱦᱚᱞᱟ ᱢᱟᱦᱫᱮᱨ ᱜᱮᱞᱤᱧ ᱜᱟᱵᱟᱱ ᱠᱮᱜᱼᱟ᱾ ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱱᱟᱯᱟᱭ᱾ ᱟᱹᱰᱤ ᱢᱚᱡᱽ᱾ ᱡᱚᱦᱟᱨ, ᱡᱚᱦᱟᱨ, ᱥᱟᱨᱦᱟᱣ, ᱥᱟᱨᱦᱟᱣ᱾ ᱛᱚ ᱱᱤᱛᱚᱜ ᱫᱚ ᱟᱫᱭᱟ ᱟᱨ ᱟᱫᱭᱟᱛᱨᱤ ᱠᱤᱱ ᱢᱤᱫᱴᱮᱱ ᱠᱤᱱ ᱥᱮᱨᱮᱧᱟ, ᱱᱩᱠᱤᱱᱟᱜ ᱢᱤᱭᱩᱡᱤᱠ ᱵᱟᱹᱱᱩᱜᱼᱟ᱾ ᱢᱤᱭᱩᱡᱤᱠ ᱫᱚ ᱥᱴᱟᱨᱴ ᱵᱤᱱ᱾ ᱥᱟᱹᱨᱤ ᱥᱚᱦᱨᱟᱭ ᱫᱤᱱ ᱨᱮᱫᱚ ᱪᱟᱹᱨᱤ ᱱᱟᱞᱟ ᱧᱟᱢ ᱟᱠᱟᱱ᱾ ᱥᱟᱹᱨᱤ ᱥᱚᱦᱨᱟᱭ ᱫᱤᱱ ᱨᱮᱫᱚ ᱪᱟᱹᱨᱤ ᱱᱟᱞᱟ ᱧᱟᱢ ᱟᱠᱟᱱ᱾ ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱪᱟᱹᱨᱤ ᱱᱟᱞᱟ ᱧᱟᱢ ᱟᱠᱟᱱ, ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱥᱟᱹᱨᱤ ᱥᱚᱦᱨᱟᱭ ᱫᱤᱱ ᱨᱮᱫᱚ ᱪᱟᱹᱨᱤ ᱱᱟᱞᱟ ᱧᱟᱢ ᱟᱠᱟᱱ᱾ ᱥᱟᱹᱨᱤ ᱥᱚᱦᱨᱟᱭ ᱫᱤᱱ ᱨᱮᱫᱚ ᱪᱟᱹᱨᱤ ᱱᱟᱞᱟ ᱧᱟᱢ ᱟᱠᱟᱱ᱾ ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱪᱟᱹᱨᱤ ᱱᱟᱞᱟ ᱧᱟᱢ ᱟᱠᱟᱱ, ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱟᱢᱜᱮ ᱱᱟᱞᱟ ᱪᱚᱠ ᱢᱟᱹᱪᱤ, ᱟᱢᱜᱮ ᱱᱟᱞᱟ ᱯᱚᱨᱟᱭᱱᱤ, ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱟᱢᱜᱮ ᱱᱟᱞᱟ ᱯᱚᱨᱟᱭᱱᱤ, ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱥᱟᱹᱨᱤ ᱥᱚᱦᱨᱟᱭ ᱫᱤᱱ ᱨᱮᱫᱚ ᱪᱟᱹᱨᱤ ᱱᱟᱞᱟ ᱧᱟᱢ ᱟᱠᱟᱱ᱾ ᱥᱟᱹᱨᱤ ᱥᱚᱦᱨᱟᱭ ᱫᱤᱱ ᱨᱮᱫᱚ ᱪᱟᱹᱨᱤ ᱱᱟᱞᱟ ᱧᱟᱢ ᱟᱠᱟᱱ᱾ ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱪᱟᱹᱨᱤ ᱱᱟᱞᱟ ᱧᱟᱢ ᱟᱠᱟᱱ, ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱟᱢᱜᱮ ᱫᱟᱫᱟ ᱪᱚᱠ ᱢᱟᱹᱪᱤ, ᱟᱢᱜᱮ ᱫᱟᱫᱟ ᱯᱚᱨᱟᱭᱱᱤ, ᱟᱢᱜᱮ ᱫᱟᱫᱟ ᱪᱚᱠ ᱢᱟᱹᱪᱤ, ᱟᱢᱜᱮ ᱫᱟᱫᱟ ᱯᱚᱨᱟᱭᱱᱤ, ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱟᱢᱜᱮ ᱫᱟᱫᱟ ᱯᱚᱨᱟᱭᱱᱤ, ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱟᱢᱜᱮ ᱫᱟᱫᱟ ᱯᱚᱨᱟᱭᱱᱤ, ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱟᱢᱜᱮ ᱫᱟᱫᱟ ᱯᱚᱨᱟᱭᱱᱤ, ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱟᱢᱜᱮ ᱫᱟᱫᱟ ᱯᱚᱨᱟᱭᱱᱤ, ᱞᱩᱵᱩᱭ ᱞᱩᱵᱩᱭ ᱪᱟᱹᱨᱤ ᱱᱟᱞᱟ ᱛᱚᱞᱟᱥ ᱠᱟᱹᱛᱤᱧ ᱢᱮ᱾ ᱡᱚᱦᱟᱨ, ᱡᱚᱦᱟᱨ᱾ ᱟᱹᱰᱤ ᱱᱟᱯᱟᱭ᱾ ᱟᱹᱰᱤ ᱱᱟᱯᱟᱭ, ᱟᱹᱰᱤ ᱱᱟᱯᱟᱭ, ᱟᱫᱽᱭᱟ ᱟᱫᱤᱛᱨᱤ᱾ ᱱᱟᱯᱟᱭ ᱵᱤᱴᱤ, ᱟᱫᱽᱭᱟ ᱟᱫᱤᱛᱨᱤ ᱵᱤᱴᱤ, ᱥᱚᱦᱨᱟᱭ ᱢᱮ, ᱥᱚᱦᱨᱟᱭ ᱢᱮ᱾ ᱱᱚᱣᱟ ᱫᱚ ᱚᱨᱤᱡᱤᱱᱟᱞ ᱥᱚᱝ ᱫᱚ ᱨᱟᱦᱤ ᱢᱩᱨᱢᱩᱣᱟᱜ ᱠᱟᱱᱟ ᱱᱟᱜ, ᱡᱟᱦᱟᱸ ᱳᱭᱮᱥᱴ ᱵᱮᱝᱜᱚᱞ ᱛᱮ ᱢᱮᱱᱟᱜ, ᱩᱱᱤᱭᱟᱜ ᱚᱯᱷᱤᱥᱤᱭᱟᱞ ᱨᱟᱦᱤ ᱢᱩᱨᱢᱩ ᱤᱭᱩᱴᱤᱭᱩᱵ ᱪᱮᱱᱮᱞ᱾ ᱳᱠᱮ, ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱱᱟᱯᱟᱭ, ᱟᱹᱰᱤ ᱥᱟᱯᱷᱟ ᱥᱟᱯᱷᱟ ᱜᱮ ᱨᱚᱲ ᱠᱮᱫᱼᱟ ᱯᱩᱨᱟᱹ᱾